ᱛᱚ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱜᱼᱚᱭ ᱛᱮᱦᱮᱧ ᱡᱟᱦᱟᱸ ᱱᱚᱣᱟ ᱵᱷᱤᱰᱤᱭᱳ ᱵᱚᱱ ᱧᱮᱞ ᱧᱟᱢᱮᱫ ᱫᱚ, ᱱᱚᱣᱟ ᱫᱚ ᱦᱩᱭᱩᱜ ᱠᱟᱱᱟ ᱠᱳᱞᱠᱟᱛᱟ ᱨᱮᱱᱟᱜ ᱵᱳᱭ ᱢᱮᱞᱟ ᱠᱟᱱᱟ᱾ ᱠᱳᱞᱠᱟᱛᱟ ᱨᱮᱱᱟᱜ ᱵᱳᱭ ᱢᱮᱞᱟ ᱨᱮ ᱛᱮᱦᱮᱧ ᱧᱮᱞ ᱦᱮᱡ ᱦᱩᱭ ᱠᱟᱱᱟ᱾ ᱟᱨ ᱥᱟᱱᱟᱢ ᱠᱚᱜᱮ ᱵᱚᱱ ᱵᱟᱲᱟᱭᱟ ᱡᱮ ᱢᱤᱫᱴᱟᱝ ᱢᱟᱹᱱᱢᱤ ᱦᱩᱭ ᱠᱚᱨᱛᱮ ᱜᱮᱞᱮ ᱡᱚᱛᱚ ᱠᱷᱚᱱ ᱡᱟᱦᱟᱸ ᱢᱟᱲᱟᱝ ᱨᱮ ᱞᱟᱹᱠᱛᱤ ᱫᱚᱨᱠᱟᱨᱚᱜ ᱠᱟᱱᱟ, ᱚᱱᱟ ᱫᱚ ᱦᱩᱭᱩᱜ ᱠᱟᱱᱟ ᱥᱮᱪᱮᱫ᱾ ᱥᱮᱪᱮᱫ ᱵᱮᱜᱚᱨ ᱢᱤᱫᱴᱟᱝ ᱢᱟᱹᱱᱢᱤ ᱵᱟᱭ ᱞᱟᱦᱟ ᱫᱟᱲᱮᱭᱟᱜᱼᱟ᱾ ᱚᱱᱟᱛᱮ ᱯᱚᱱᱰᱤᱛ ᱠᱚᱠᱚ ᱞᱟᱹᱭ ᱦᱚᱪᱚ ᱟᱠᱟᱫᱼᱟ ᱡᱮ ᱥᱤᱠᱷᱱᱟᱹᱛ ᱮ ᱟᱹᱜᱩᱭᱟ ᱪᱮᱛᱱᱟ, ᱪᱮᱛᱱᱟᱭ ᱟᱹᱜᱩᱭᱟ ᱦᱩᱞᱥᱟᱹᱭ, ᱟᱨ ᱦᱩᱞᱥᱟᱹᱭᱮ ᱟᱹᱜᱩᱭᱟ ᱯᱷᱩᱨᱜᱟᱹᱞ᱾ ᱛᱚ ᱱᱚᱜᱼᱚᱭ ᱱᱚᱰᱮ ᱡᱮ ᱡᱟᱦᱟᱸ ᱠᱳᱞᱠᱟᱛᱟ ᱪᱮᱛᱟᱱ ᱨᱮ ᱡᱟᱦᱟᱸ ᱵᱳᱭ ᱢᱮᱞᱟ ᱟᱭᱳᱡᱚᱱ ᱦᱩᱭ ᱟᱠᱟᱱ ᱫᱚ, ᱵᱳᱭ ᱢᱮᱞᱟ ᱦᱩᱭᱩᱜ ᱠᱟᱱ ᱫᱚ, ᱱᱚᱰᱮ ᱫᱚ ᱟᱹᱰᱤ ᱡᱟᱦᱟᱸᱭ ᱪᱮᱛᱱᱟ ᱥᱟᱱᱟᱭᱮᱫ ᱠᱚᱣᱟ, ᱡᱟᱦᱟᱸᱭ ᱱᱚᱣᱟ ᱫᱷᱟᱹᱨᱛᱤ ᱨᱮ ᱦᱩᱞᱥᱟᱹᱭ ᱥᱟᱱᱟᱭᱮᱫ ᱠᱚᱣᱟ, ᱟᱨ ᱡᱟᱦᱟᱸᱭ ᱦᱩᱞᱥᱟᱹᱭ ᱛᱟᱞᱟᱛᱮ ᱯᱷᱩᱨᱜᱟᱹᱞ ᱥᱟᱱᱟᱭᱮᱫ ᱠᱚᱣᱟ, ᱚᱱᱠᱟᱱ ᱦᱚᱲ ᱜᱮ ᱱᱚᱣᱟ ᱛᱮᱦᱮᱧ ᱵᱳᱭ ᱢᱮᱞᱟ ᱨᱮᱫᱚ ᱠᱚ ᱥᱮᱴᱮᱨ ᱟᱠᱟᱱᱟ᱾ ᱱᱚᱣᱟ ᱠᱚᱨᱮ ᱯᱮ ᱧᱮᱞ ᱧᱟᱢᱮᱫ ᱠᱚ ᱛᱟᱵᱚᱱᱟ ᱯᱮ ᱡᱮ ᱛᱤᱱᱟᱹᱝ ᱦᱚᱲ ᱠᱚ ᱦᱮᱡ ᱟᱠᱟᱱᱟ, ᱡᱮ ᱟᱠᱚ ᱱᱟᱣᱟᱱ ᱱᱟᱣᱟᱱ ᱡᱤᱱᱤᱥ ᱵᱟᱰᱟᱭ ᱥᱟᱱᱟᱭᱮᱫ ᱠᱚᱣᱟ, ᱵᱟᱰᱟᱭ ᱠᱟᱛᱮ ᱪᱮᱫ ᱥᱟᱱᱟᱭᱮᱫ ᱠᱚᱣᱟ ᱡᱮ ᱪᱮᱛᱱᱟ ᱪᱤᱠᱟᱹᱨᱮ ᱧᱟᱢᱚᱜᱼᱟ ᱥᱮ ᱪᱮᱛᱱᱟ ᱫᱚ ᱪᱤᱠᱟᱹᱛᱮ ᱦᱤᱡᱩᱜᱼᱟ, ᱚᱱᱟ ᱤᱫᱤ ᱠᱟᱛᱮ ᱡᱷᱚᱛᱚ ᱠᱚᱜᱮ ᱠᱚ ᱦᱮᱡ ᱟᱠᱟᱱᱟ᱾ ᱛᱚ ᱟᱵᱚ ᱡᱟᱦᱟᱸ ᱪᱮᱛᱱᱟ ᱢᱮᱱᱛᱮ ᱵᱚᱱ ᱞᱟᱹᱭᱮᱜᱼᱟ, ᱚᱱᱟ ᱪᱮᱛᱱᱟ ᱫᱚ ᱚᱠᱟ ᱵᱤᱥᱚᱭ ᱪᱮᱛᱟᱱ ᱨᱮ ᱦᱩᱭᱩᱜ ᱠᱟᱱᱟ? ᱡᱮ ᱪᱮᱛᱱᱟ ᱫᱚ ᱦᱩᱭᱩᱜ ᱠᱟᱱᱟ ᱡᱮ ᱡᱟᱦᱟᱱᱟᱜ ᱵᱩᱜᱤᱭᱟᱜ ᱠᱤᱝᱵᱟ ᱵᱟᱹᱲᱤᱡᱟᱜ ᱪᱮᱛᱟᱱ ᱨᱮ ᱯᱨᱚᱛᱷᱚᱢ ᱜᱮᱭᱟᱱ ᱟᱨᱡᱟᱣ, ᱟᱨ ᱵᱩᱜᱤ ᱟᱨ ᱵᱟᱹᱲᱤᱡᱟᱜ ᱪᱮᱛᱟᱱ ᱨᱮ ᱜᱮᱭᱟᱱ ᱟᱨᱡᱟᱣ ᱠᱟᱛᱮᱫ ᱚᱱᱟ ᱵᱟᱹᱲᱤᱡᱟᱜ ᱡᱟᱦᱟᱸᱛᱮ ᱦᱚᱲ ᱠᱚ ᱵᱟᱹᱲᱤᱡᱚᱜ ᱠᱟᱱᱟ, ᱚᱱᱟ ᱪᱮᱛᱟᱱ ᱨᱮ ᱢᱤᱫᱴᱟᱝ ᱱᱚᱞᱮᱡᱽ ᱦᱟᱛᱟᱣ ᱟᱨ ᱢᱤᱫᱴᱟᱝ ᱪᱮᱛᱱᱟ ᱟᱨᱡᱟᱣ᱾ ᱛᱚ ᱪᱮᱛᱱᱟ ᱟᱨᱡᱟᱣ ᱠᱟᱛᱮᱫ ᱚᱱᱮ ᱡᱮ ᱡᱟᱦᱟᱸ ᱡᱤᱱᱤᱥ ᱵᱟᱭ ᱢᱟᱲᱟᱝ ᱦᱚᱪᱚᱣᱟᱢ ᱠᱟᱱ ᱫᱚ, ᱡᱟᱦᱟᱸ ᱡᱤᱱᱤᱥ ᱟᱢᱮ ᱥᱟᱵ ᱫᱚᱦᱚ ᱟᱠᱟᱫ ᱢᱮ ᱫᱚ, ᱛᱟᱭᱱᱚᱢ ᱨᱮᱜᱮ ᱫᱚᱦᱚ ᱟᱠᱟᱫ ᱢᱮ ᱫᱚᱭ, ᱚᱱᱟ ᱫᱚ ᱨᱟᱡᱽᱱᱤᱛᱤ ᱦᱩᱭᱮᱱ, ᱥᱚᱢᱟᱡᱽ ᱨᱮ ᱟᱢᱨᱮᱱ ᱡᱟᱦᱟᱱ ᱵᱟᱹᱭᱨᱤ ᱠᱚ ᱦᱩᱭᱮᱱ, ᱟᱢᱟᱜ ᱚᱨᱛᱷᱚᱱᱤᱛᱤ ᱦᱩᱭᱮᱱ, ᱟᱢᱟᱜ ᱡᱟᱦᱟᱱᱟᱜ ᱵᱩᱫᱽᱫᱷᱤ ᱡᱩᱠᱛᱤ ᱪᱤᱱᱛᱟᱹ ᱵᱷᱟᱵᱽᱱᱟ ᱡᱟᱦᱟᱱᱟᱜ ᱟᱢ ᱵᱟᱢ ᱫᱤᱥᱟᱹ ᱵᱟᱢ ᱠᱩᱲᱟᱹᱣ ᱫᱟᱲᱮᱭᱟᱜ ᱠᱟᱱᱟ, ᱚᱱᱮ ᱚᱱᱠᱟᱱᱟᱜ ᱡᱟᱦᱟᱸ ᱡᱮ ᱪᱮᱛᱱᱟ᱾ ᱚᱱᱮ ᱚᱱᱟ ᱪᱮᱛᱱᱟ ᱡᱮ ᱵᱟᱹᱱᱩᱜ ᱫᱚ, ᱚᱱᱟ ᱪᱮᱛᱱᱟ ᱟᱨᱡᱟᱣ ᱞᱟᱹᱜᱤᱫ ᱛᱮᱦᱮᱧ ᱫᱚ ᱱᱚᱣᱟ ᱪᱤᱠᱟᱹ ᱛᱮᱠᱚ ᱟᱨᱡᱟᱣᱟ, ᱚᱱᱟ ᱤᱫᱤ ᱠᱟᱛᱮ ᱜᱮ ᱛᱮᱦᱮᱧ ᱚᱱᱟ ᱫᱤᱥᱟᱹ ᱰᱟᱦᱟᱨ ᱛᱚᱞᱟᱥ ᱠᱷᱟᱹᱛᱤᱨ ᱜᱮ ᱛᱮᱦᱮᱧ ᱫᱚ ᱱᱚᱰᱮ ᱵᱳᱭ ᱢᱮᱞᱟ ᱨᱮᱫᱚ ᱥᱟᱱᱟᱢ ᱠᱚ ᱥᱮᱴᱮᱨ ᱟᱠᱟᱱᱟ᱾ ᱛᱚ ᱱᱚᱜᱼᱚᱭ ᱯᱮ ᱧᱮᱞ ᱧᱟᱢᱮᱫ ᱛᱟᱵᱚᱱᱟ ᱡᱮ ᱥᱤᱠᱷᱱᱟᱹᱛᱮ ᱟᱹᱜᱩᱭᱟ ᱪᱮᱛᱱᱟ, ᱪᱮᱛᱱᱟᱭ ᱟᱹᱜᱩᱭᱟ ᱦᱩᱞᱥᱟᱹᱭ, ᱟᱨ ᱦᱩᱞᱥᱟᱹᱭ ᱟᱹᱜᱩᱭᱟ ᱯᱷᱩᱨᱜᱟᱹᱞ᱾ ᱛᱚ ᱥᱟᱱᱟᱢ ᱠᱚᱜᱮ ᱪᱮᱛᱱᱟᱜ ᱞᱟᱹᱜᱤᱫ ᱜᱮ ᱱᱚᱰᱮ ᱫᱚᱠᱚ ᱥᱮᱴᱮᱨ ᱟᱠᱟᱱᱟ᱾ ᱡᱮ ᱪᱮᱛᱱᱟᱜ ᱟᱠᱚ ᱪᱤᱠᱟᱹᱨᱮ, ᱪᱮᱛᱱᱟᱜ ᱟᱠᱚ ᱪᱤᱠᱟᱹᱨᱮ? ᱪᱮᱫᱟᱜ ᱥᱮ ᱦᱩᱞᱥᱟᱹᱭ ᱠᱚᱨᱛᱮ ᱜᱮᱞᱮ ᱢᱤᱫᱴᱟᱝ ᱪᱮᱛᱱᱟ ᱨᱮᱱᱟᱜ ᱞᱟᱹᱠᱛᱤ ᱢᱮᱱᱟᱜᱼᱟ᱾ ᱟᱨ ᱪᱮᱛᱱᱟ ᱡᱩᱫᱤ ᱥᱚᱴᱷᱤᱠ ᱵᱟᱝ ᱦᱩᱭᱩᱜᱼᱟ, ᱦᱩᱞᱥᱟᱹᱭ ᱦᱚᱸ ᱥᱚᱴᱷᱤᱠ ᱰᱟᱦᱟᱨ ᱛᱮ ᱵᱟᱝ ᱦᱩᱭᱩᱜᱼᱟ᱾ ᱛᱚ ᱚᱠᱟ ᱰᱟᱦᱟᱨ ᱛᱮᱠᱚ ᱪᱮᱛᱱᱟᱜᱼᱟ, ᱚᱱᱟ ᱞᱟᱹᱜᱤᱫ ᱜᱮ ᱡᱷᱚᱛᱚ ᱠᱚ ᱥᱮᱴᱮᱨ ᱟᱠᱟᱱᱟ᱾ ᱡᱮ ᱟᱵᱚ ᱵᱚᱱ ᱵᱟᱰᱟᱭᱟ ᱡᱮ ᱦᱟᱡᱟᱨ ᱦᱟᱡᱟᱨ ᱵᱚᱪᱷᱚᱨ ᱢᱟᱲᱟᱝ ᱠᱷᱚᱱᱟᱜ ᱵᱤᱵᱷᱤᱱᱱᱚ ᱱᱚᱝᱠᱟ ᱜᱮ ᱢᱟᱹᱱᱢᱤ ᱠᱚ ᱡᱟᱱᱟᱢ ᱦᱮᱡ ᱟᱠᱟᱱᱟ᱾ ᱢᱟᱲᱟᱝ ᱫᱚ ᱨᱟᱡᱟ ᱠᱚᱠᱚ ᱛᱟᱦᱮᱸ ᱠᱟᱱᱟ᱾ ᱨᱟᱡᱟ ᱠᱚᱣᱟᱜ ᱨᱚᱲ ᱜᱮ ᱪᱟᱞᱟᱜ ᱛᱟᱦᱮᱸᱫ, ᱨᱟᱡᱟ ᱪᱮᱫ ᱮ ᱞᱟᱹᱭᱟ ᱚᱱᱟ ᱜᱮ ᱦᱩᱭᱩᱜ ᱛᱟᱦᱮᱸᱫ᱾ ᱛᱚ ᱨᱟᱡᱟ ᱠᱚ ᱡᱟᱦᱟᱸ ᱥᱳᱥᱚᱱ ᱠᱟᱹᱢᱤ ᱠᱚ ᱠᱚᱨᱟᱣ ᱛᱟᱦᱮᱸᱫ, ᱩᱱᱠᱩ ᱨᱟᱡᱟ ᱠᱚᱣᱟᱜ ᱥᱳᱥᱚᱱ ᱵᱤᱨᱩᱫᱽᱫᱷᱚ ᱨᱮ ᱡᱟᱦᱟᱸᱭ ᱠᱚᱠᱚ ᱛᱤᱸᱜᱩ ᱞᱮᱱᱟ, ᱩᱱᱠᱩ ᱢᱟᱹᱱᱢᱤ ᱠᱚ ᱡᱟᱦᱟᱸᱭ ᱯᱚᱱᱰᱤᱛ ᱠᱚ ᱛᱟᱦᱮᱸ ᱠᱟᱱᱟ, ᱡᱮ ᱨᱟᱡᱟᱣᱟᱜ ᱚᱯᱚᱥᱟᱥᱚᱱ ᱵᱤᱨᱩᱫᱽ ᱨᱮ ᱟᱸᱜᱩᱞ, ᱢᱟᱱᱮ ᱛᱤ ᱠᱚ ᱨᱟᱠᱟᱵ ᱞᱮᱫᱼᱟ, ᱩᱫᱩᱜ ᱠᱟᱹᱴᱩᱵ ᱠᱚ ᱩᱫᱩᱜ ᱞᱮᱫᱼᱟ, ᱡᱮ ᱨᱟᱡᱟ ᱟᱢ ᱫᱚ ᱵᱷᱟᱹᱜᱤ ᱵᱟᱢ ᱠᱚᱨᱟᱣᱮᱫᱟ ᱥᱮ ᱵᱷᱟᱹᱜᱤ ᱵᱟᱢ ᱠᱟᱹᱢᱤᱭᱮᱫᱟ᱾ ᱚᱱᱮ ᱚᱱᱠᱟᱱᱟᱜ ᱡᱮ ᱡᱟᱦᱟᱸ ᱢᱤᱫᱴᱟᱝ ᱪᱤᱱᱛᱟᱹ ᱵᱷᱟᱵᱽᱱᱟ, ᱩᱱᱠᱩ ᱟᱠᱚᱣᱟᱜ ᱡᱟᱦᱟᱸ ᱪᱤᱱᱛᱟᱹ ᱵᱷᱟᱵᱽᱱᱟ ᱵᱳᱭ ᱟᱠᱟᱨ ᱛᱮᱠᱚ ᱥᱚᱫᱚᱨ ᱟᱠᱟᱫᱼᱟ᱾ ᱟᱨ ᱚᱱᱟ ᱵᱳᱭ ᱠᱚᱫᱚ ᱱᱤᱛᱚᱜ ᱱᱚᱣᱟ ᱠᱚ, ᱢᱟᱱᱮ, ᱦᱟᱡᱟᱨ ᱦᱟᱡᱟᱨ ᱵᱚᱪᱷᱚᱨ ᱨᱮ ᱡᱟᱦᱟᱸ ᱡᱤᱱᱤᱥ ᱠᱚ ᱜᱷᱚᱴᱟᱣ ᱠᱟᱱᱟ, ᱡᱟᱦᱟᱸ ᱡᱤᱱᱤᱥ ᱠᱚ ᱞᱟᱹᱲᱦᱟᱹᱭ ᱦᱩᱭ ᱠᱟᱱᱟ ᱤᱛᱤᱦᱟᱥ ᱨᱮ, ᱢᱟᱱᱮ, ᱡᱷᱚᱛᱚ ᱞᱮᱠᱟᱱᱟᱜ ᱴᱮᱠᱱᱳᱞᱚᱡᱤ ᱠᱷᱚᱱ ᱮᱛᱚᱦᱚᱵ ᱠᱟᱛᱮ ᱱᱟᱜᱟᱢ, ᱱᱟᱜᱟᱢ ᱠᱷᱚᱱ ᱟᱜᱟᱢ, ᱟᱜᱟᱢ ᱠᱷᱚᱱ ᱯᱷᱟᱱᱰᱟᱢᱮᱱᱴᱟᱞ ᱨᱟᱭᱤᱴᱥ ᱠᱚ ᱡᱟᱦᱟᱸ ᱢᱮᱱᱟᱜᱼᱟ, ᱥᱟᱱᱟᱢ ᱞᱮᱠᱟᱱᱟᱜ ᱡᱟᱦᱟᱸ ᱯᱩᱛᱷᱤ ᱨᱮᱱᱟᱜ ᱠᱷᱟᱫᱟᱱ ᱠᱟᱱᱟ, ᱜᱮᱭᱟᱱ ᱨᱮᱱᱟᱜ ᱵᱷᱟᱱᱰᱟᱨ ᱠᱟᱱᱟ᱾ ᱛᱚ ᱟᱹᱰᱤ ᱞᱮᱠᱟᱱᱟᱜ ᱨᱤᱱ ᱨᱟᱭᱴᱟᱨ ᱱᱚᱰᱮ ᱫᱚ ᱢᱮᱱᱟᱜ ᱠᱚᱣᱟ, ᱡᱮᱨᱚᱠᱚᱢ ᱦᱩᱭᱩᱜ ᱠᱟᱱᱟ ᱠᱚ, ᱤᱝᱞᱤᱥ ᱨᱟᱭᱴᱟᱨ ᱫᱚᱠᱚ ᱦᱩᱭᱩᱜ ᱠᱟᱱᱟ ᱡᱮᱢᱚᱱ ᱥᱮᱠᱥᱯᱤᱭᱟᱨ ᱢᱮᱱᱟᱜ ᱠᱚᱣᱟ, ᱢᱤᱞᱴᱚᱱ ᱢᱮᱱᱟᱜ ᱠᱚᱣᱟ, ᱟᱨ ᱰᱮᱠᱟᱨᱴ, ᱥᱯᱤᱱᱳᱡᱟ, ᱞᱟᱭᱵᱱᱤᱡᱽ, ᱱᱚᱜᱼᱚ ᱱᱚᱝᱠᱟᱱ ᱠᱚ ᱟᱹᱰᱤᱜᱟᱱ ᱵᱤᱵᱷᱤᱱᱱᱚ ᱥᱟᱭᱮᱱᱴᱤᱥᱴ ᱠᱚ ᱢᱮᱱᱟᱜ ᱠᱚᱣᱟ, ᱴᱷᱤᱠ ᱜᱮᱭᱟ᱾ ᱢᱮᱱᱰᱮᱞᱤᱯ ᱢᱮᱱᱟᱭᱟ, ᱟᱨᱦᱚᱸ ᱡᱟᱦᱟᱸᱭ ᱟᱭᱤᱱᱥᱴᱟᱭᱤᱱ ᱢᱮᱱᱟᱭᱟ, ᱱᱤᱭᱩᱴᱚᱱ ᱢᱮᱱᱟᱭᱟ, ᱟᱹᱰᱤ ᱞᱮᱠᱟᱱ ᱥᱟᱭᱮᱱᱴᱤᱥᱴ, ᱩᱱᱠᱩ ᱪᱮᱫ ᱠᱚᱠᱚ ᱞᱟᱹᱭ ᱦᱚᱴᱚ ᱟᱠᱟᱫᱼᱟ, ᱱᱚᱣᱟ ᱫᱷᱟᱹᱨᱛᱤ ᱪᱮᱠᱟᱛᱮ ᱪᱟᱹᱞᱩᱜ ᱠᱟᱱᱟ, ᱥᱮ ᱫᱷᱟᱹᱨᱛᱤ ᱫᱚ ᱪᱮᱫ ᱠᱟᱱᱟ, ᱵᱤᱵᱷᱤᱱᱱᱚ ᱫᱟᱨᱥᱚᱱᱤᱠ ᱪᱮᱫ ᱠᱚ ᱞᱟᱹᱭ ᱦᱚᱴᱚ ᱟᱠᱟᱫᱼᱟ ᱡᱮ ᱢᱟᱹᱱᱢᱤ ᱫᱚᱠᱚ ᱪᱤᱞᱤ ᱠᱟᱱᱟ, ᱚᱠᱟ ᱠᱷᱚᱱ ᱠᱚ ᱥᱮᱴᱮᱨ ᱟᱠᱟᱱᱟ, ᱟᱨ ᱢᱟᱹᱱᱢᱤᱭᱟᱜ ᱪᱤᱱᱛᱟᱹ ᱵᱷᱟᱵᱽᱱᱟ ᱤᱫᱤ ᱠᱟᱛᱮᱫ ᱵᱤᱵᱷᱤᱱᱱᱚ ᱨᱚᱠᱚᱢ ᱨᱟᱥᱴᱨᱚ ᱵᱤᱜᱽᱜᱟᱱᱤ ᱡᱮ ᱫᱤᱥᱚᱢ ᱚᱠᱟ ᱞᱮᱠᱟᱛᱮ ᱪᱟᱹᱞᱩᱜ ᱠᱟᱱᱟ, ᱫᱤᱥᱚᱢ ᱪᱟᱹᱞᱩ ᱠᱚᱨᱛᱮ ᱜᱮᱞᱮ ᱪᱮᱫ ᱪᱮᱫ ᱠᱚ ᱞᱟᱜᱟᱜ ᱠᱟᱱᱟ, ᱵᱟᱝ ᱞᱟᱜᱟᱜ ᱠᱟᱱᱟ, ᱚᱠᱟ ᱞᱮᱠᱟᱛᱮ ᱫᱤᱥᱚᱢ ᱪᱟᱹᱞᱩᱜ ᱠᱟᱱᱟ, ᱵᱤᱵᱷᱤᱱᱱᱚ ᱦᱤᱥᱴᱨᱤ, ᱤᱛᱤᱦᱟᱥᱵᱤᱫ ᱡᱟᱦᱟᱸᱭ ᱫᱚ ᱤᱛᱤᱦᱟᱥ ᱠᱚ ᱛᱩᱞᱟᱹ ᱡᱚᱠᱷᱟ ᱟᱠᱟᱫᱼᱟ ᱡᱮ ᱱᱚᱣᱟ ᱫᱷᱟᱹᱨᱛᱤ ᱨᱮᱱᱟᱜ ᱡᱩᱜᱽ ᱪᱮᱫ ᱞᱮᱠᱟᱛᱮ ᱵᱚᱫᱚᱞ ᱦᱮᱡ ᱟᱠᱟᱱᱟ, ᱡᱟᱦᱟᱸᱭ ᱫᱚ ᱡᱤᱵᱚᱱ ᱵᱤᱜᱽᱜᱟᱱᱤ ᱠᱟᱱᱟ ᱠᱚ, ᱡᱮ ᱦᱚᱲ ᱵᱟᱹᱭ ᱵᱟᱹᱭ ᱛᱮ ᱪᱮᱫ ᱞᱮᱠᱟᱛᱮ ᱢᱟᱲᱟᱝ ᱫᱚ ᱤᱭᱟᱹ ᱠᱚ ᱛᱟᱦᱮᱸ ᱠᱟᱱᱟ, ᱦᱟᱹᱬᱩ ᱠᱚ ᱛᱟᱦᱮᱸ ᱠᱟᱱᱟ, ᱜᱟᱹᱲᱤ ᱠᱚ ᱛᱟᱦᱮᱸ ᱠᱟᱱᱟ, ᱤᱱᱟᱹ ᱛᱟᱭᱱᱚᱢ ᱛᱮᱫᱚ ᱠᱚ ᱢᱟᱹᱱᱢᱤ ᱠᱚ ᱛᱮᱭᱟᱨ ᱮᱱᱟ, ᱮᱠ ᱠᱳᱥᱤ ᱠᱷᱚᱱ ᱵᱚᱦᱩ ᱠᱳᱥᱤ ᱦᱚᱲ ᱠᱚ ᱛᱮᱭᱟᱨ ᱟᱠᱟᱱᱟ᱾ ᱛᱚ ᱱᱚᱜᱼᱚᱭ ᱡᱮ ᱢᱤᱫᱴᱟᱝ ᱵᱤᱵᱷᱤᱱᱱᱚ ᱮᱰᱩᱠᱮᱥᱚᱱ ᱨᱮᱱᱟᱜ ᱡᱮ ᱡᱟᱭᱜᱟ ᱢᱮᱱᱟᱜᱼᱟ, ᱡᱮ ᱥᱤᱠᱷᱱᱟᱹᱛ ᱨᱮᱱᱟᱜ ᱰᱟᱦᱟᱨ, ᱟᱨ ᱩᱱᱠᱩ ᱡᱟᱦᱟᱸᱭ ᱫᱟᱹᱢᱤ ᱫᱟᱹᱢᱤ ᱨᱟᱭᱴᱟᱨ ᱠᱚ ᱡᱟᱦᱟᱸᱭ ᱚᱞ ᱦᱚᱴᱚ ᱟᱠᱟᱫ ᱠᱚ ᱟᱠᱚᱣᱟᱜ ᱡᱤᱵᱚᱱ ᱫᱤᱨᱜᱷᱚ 30, 40, 50 ᱵᱚᱪᱷᱚᱨ, 60 ᱵᱚᱪᱷᱚᱨ ᱫᱷᱚᱨᱮ ᱟᱠᱚ ᱠᱚ ᱜᱚᱵᱮᱥᱚᱱᱟ ᱟᱠᱟᱫᱼᱟ᱾ ᱜᱚᱵᱮᱥᱚᱱᱟ ᱠᱟᱛᱮᱫ ᱢᱟᱱᱮ ᱟᱠᱚᱣᱟᱜ ᱜᱚᱵᱮᱥᱚᱱᱟ ᱨᱮᱱᱟᱜ ᱚᱨᱡᱚ ᱯᱩᱛᱷᱤ ᱯᱟᱛᱷᱟᱢ ᱛᱟᱞᱟᱛᱮ ᱚᱞ ᱠᱟᱛᱮ ᱠᱚ ᱥᱚᱫᱚᱨ ᱟᱠᱟᱫᱼᱟ᱾ ᱛᱮᱦᱮᱧ ᱫᱚ ᱱᱚᱣᱟ ᱵᱳᱭ ᱢᱮᱞᱟ ᱨᱮ ᱚᱱᱟ ᱯᱩᱛᱷᱤ ᱯᱟᱛᱷᱟᱢ ᱠᱚᱣᱟᱜ ᱜᱮ ᱠᱤᱨᱤᱧ ᱟᱹᱠᱷᱨᱤᱧ ᱪᱟᱞᱟᱜ ᱠᱟᱱᱟ᱾ ᱛᱚ ᱡᱟᱦᱟᱸᱭ ᱡᱩᱫᱤ ᱪᱮᱛᱱᱟ ᱥᱟᱱᱟᱭᱮᱫ ᱵᱚᱱᱟ ᱡᱮ ᱟᱵᱚᱱᱟᱜ ᱚᱵᱚᱥᱛᱷᱟ ᱨᱮᱱᱟᱜ ᱯᱚᱨᱤᱵᱚᱨᱛᱚᱱ ᱚᱠᱟ ᱞᱮᱠᱟᱨᱮ ᱦᱩᱭᱩᱜᱼᱟ, ᱟᱨ ᱟᱵᱚ ᱫᱚᱵᱚᱱ ᱪᱤᱞᱤ ᱠᱟᱱᱟ, ᱪᱮᱫ ᱞᱮᱠᱟ ᱠᱟᱛᱮ ᱵᱚᱱ ᱪᱮᱛᱱᱟᱜᱼᱟ, ᱪᱮᱛᱱᱟ ᱠᱟᱛᱮ ᱚᱠᱟ ᱰᱟᱦᱟᱨ ᱛᱮᱵᱚᱱ ᱞᱟᱹᱲᱦᱟᱹᱭᱟ, ᱞᱟᱹᱲᱦᱟᱹᱭ ᱠᱟᱛᱮ ᱚᱠᱟ ᱰᱟᱦᱟᱨ ᱛᱮᱵᱚᱱ ᱯᱷᱩᱨᱜᱟᱹᱞᱚᱜᱼᱟ, ᱛᱚ ᱚᱱᱟ ᱨᱮᱱᱟᱜ ᱥᱟᱱᱟᱢ ᱨᱮᱱᱟᱜ ᱠᱩᱠᱞᱤ ᱨᱮᱱᱟᱜ ᱛᱮᱞᱟ ᱱᱚᱣᱟ ᱵᱳᱭ ᱢᱮᱞᱟ ᱨᱮ ᱧᱟᱢᱚᱜ ᱠᱟᱱᱟ᱾ ᱱᱚᱣᱟ ᱵᱳᱭ ᱢᱮᱞᱟ ᱫᱚ ᱦᱩᱭᱩᱜ ᱠᱟᱱᱟ ᱵᱤᱵᱷᱤᱱᱱᱚ ᱫᱟᱨᱥᱚᱱᱤᱠ ᱪᱤᱱᱛᱟᱹᱵᱤᱫ ᱠᱚᱣᱟᱜ ᱡᱟᱦᱟᱸ ᱛᱩᱢᱟᱹᱞ, ᱚᱱᱟ ᱛᱩᱢᱟᱹᱞ ᱱᱚᱣᱟ ᱵᱳᱭ ᱢᱮᱞᱟ ᱨᱮ ᱠᱚ ᱦᱟᱴ ᱠᱟᱜᱼᱟ᱾ ᱱᱚᱰᱮ ᱫᱚ ᱡᱮᱨᱚᱠᱚᱢ ᱢᱮᱱᱟᱜᱼᱟ, ᱵᱟᱭᱨᱮ ᱫᱤᱥᱚᱢ ᱨᱮᱱ ᱤᱝᱞᱤᱥ ᱨᱟᱭᱴᱟᱨ ᱠᱚᱣᱟᱜ ᱵᱳᱭ ᱠᱚᱦᱚᱸ ᱢᱮᱱᱟᱜ ᱟᱠᱟᱫᱼᱟ᱾ ᱚᱱᱠᱟᱜᱮ ᱱᱚᱛᱮ ᱨᱮ ᱧᱮᱞᱚᱜ ᱠᱟᱱᱟ ᱡᱮ ᱱᱚᱜᱼᱚᱭ ᱱᱚᱛᱮ ᱨᱮᱯᱮ ᱧᱮᱞᱮᱫ ᱛᱟᱵᱚᱱᱟ ᱡᱮ ᱤᱥᱞᱟᱢᱤᱠ ᱵᱩᱠ ᱥᱴᱳᱨ, ᱢᱟᱱᱮ ᱦᱩᱭᱩᱜ ᱠᱟᱱᱟ ᱡᱟᱦᱟᱸᱭ ᱤᱥᱟᱹᱭ ᱠᱟᱱᱟ ᱠᱚ, ᱚᱱᱠᱟᱱ ᱠᱚ ᱦᱚᱸ ᱟᱠᱚᱣᱟᱜ ᱯᱩᱛᱷᱤ ᱯᱟᱛᱷᱟᱢ ᱠᱚ ᱟᱹᱜᱩ ᱟᱠᱟᱫ ᱛᱮᱠᱚ ᱥᱚᱫᱚᱨ ᱟᱠᱟᱫ ᱛᱟᱠᱚᱣᱟ ᱡᱮ ᱵᱟᱝᱟ ᱟᱠᱚᱣᱟᱜ ᱪᱮᱫ ᱢᱮᱱᱟᱜᱼᱟ, ᱟᱠᱚᱣᱟᱜ ᱠᱟᱞᱪᱟᱨ ᱪᱮᱫ ᱠᱟᱱᱟ, ᱟᱠᱚᱨᱮᱱ ᱡᱟᱦᱟᱸᱭ ᱨᱟᱭᱴᱟᱨᱥ ᱠᱚ ᱢᱮᱱᱟᱜ ᱠᱚᱣᱟ ᱩᱱᱠᱩ ᱪᱮᱫ ᱠᱚ ᱞᱟᱹᱭ ᱦᱚᱪᱚᱭᱮᱫᱼᱟ, ᱩᱱᱠᱩ ᱨᱟᱭᱴᱟᱨᱥ ᱠᱚᱣᱟᱜ ᱪᱤᱱᱛᱟᱹ ᱵᱷᱟᱵᱽᱱᱟ ᱟᱠᱚ ᱦᱚᱲ ᱥᱟᱢᱟᱝ ᱨᱮ ᱯᱟᱥᱱᱟᱣ ᱥᱟᱱᱟᱭᱮᱫ ᱠᱚᱣᱟ᱾ ᱟᱨ ᱱᱚᱰᱮ ᱫᱚ ᱢᱮᱱᱟᱜ ᱟᱠᱟᱫᱼᱟ ᱯᱚᱥᱪᱤᱢ ᱵᱚᱝᱜᱚ ᱢᱚᱱᱰᱚᱯ, ᱢᱟᱱᱮ ᱛᱚᱛᱛᱷᱚ ᱳ ᱥᱚᱝᱥᱠᱨᱤᱛᱤ ᱵᱤᱵᱷᱟᱜᱽ ᱠᱷᱚᱱ ᱱᱚᱰᱮ ᱫᱚ ᱥᱴᱚᱞ ᱠᱚ ᱵᱟᱹᱭᱥᱟᱹᱣ ᱟᱠᱟᱫᱼᱟ᱾ ᱚᱱᱠᱟᱜᱮ ᱱᱚᱛᱮ ᱨᱮ ᱟᱹᱰᱤ ᱞᱮᱠᱟᱱᱟᱜ ᱵᱳᱭ ᱧᱟᱢᱚᱜ ᱠᱟᱱᱟ, ᱡᱮᱨᱚᱠᱚᱢ ᱡᱟᱦᱟᱸᱭ ᱵᱩᱫᱽᱫᱷᱚ, ᱜᱳᱛᱚᱢ ᱵᱩᱫᱽᱫᱷᱚᱭ ᱛᱟᱦᱮᱸ ᱠᱟᱱᱟ, ᱥᱟᱱᱟᱢ ᱜᱮᱯᱮ ᱵᱟᱲᱟᱭᱟ, ᱢᱟᱱᱮ ᱡᱩᱠᱛᱤᱵᱟᱫᱤ ᱟᱨ ᱯᱨᱚᱛᱤᱵᱟᱫᱤ ᱟᱱᱫᱳᱞᱚᱱ ᱨᱤᱱᱤᱡ ᱱᱮᱛᱟ, ᱡᱮ ᱡᱟᱦᱟᱸᱭ ᱟᱸᱫᱷᱟ ᱯᱟᱹᱛᱭᱟᱹᱣ ᱵᱟᱝ ᱢᱟᱱᱟᱣ ᱠᱟᱛᱮ ᱢᱤᱫᱴᱟᱝ ᱱᱟᱣᱟ ᱰᱟᱦᱟᱨ ᱯᱟᱸᱡᱟ ᱠᱟᱛᱮ ᱦᱚᱲᱟᱜ ᱡᱩᱠᱛᱤ, ᱵᱩᱫᱽᱫᱷᱤ, ᱪᱮᱛᱱᱟ ᱵᱤᱠᱟᱥ ᱞᱟᱹᱜᱤᱫ ᱟᱡ ᱢᱤᱫᱴᱟᱝ ᱱᱟᱣᱟ ᱰᱟᱦᱟᱨᱮ ᱯᱟᱸᱡᱟ ᱞᱮᱫᱼᱟ, ᱜᱳᱛᱚᱢ ᱵᱩᱫᱽᱫᱷᱚ᱾ ᱩᱱᱤ ᱜᱳᱛᱚᱢ ᱵᱩᱫᱽᱫᱷᱚ ᱟᱡᱟᱜ ᱡᱟᱦᱟᱸ ᱫᱚᱨᱥᱚᱱ ᱛᱟᱦᱮᱸ ᱠᱟᱱᱟ, ᱪᱤᱱᱛᱟᱹ ᱵᱷᱟᱵᱽᱱᱟ ᱛᱟᱦᱮᱸ ᱠᱟᱱᱟ, ᱩᱱᱤᱭᱟᱜ ᱚᱱᱟ ᱵᱳᱭ ᱠᱚ ᱤᱫᱤ ᱠᱟᱛᱮᱫ ᱜᱳᱛᱚᱢ ᱵᱩᱫᱽᱫᱷᱚ ᱫᱷᱚᱨᱢᱚ ᱟᱹᱰᱤ ᱦᱚᱲ ᱠᱚ ᱯᱟᱞᱚᱱᱮᱜᱼᱟ᱾ ᱛᱚ ᱩᱱᱠᱩᱣᱟᱜ ᱡᱮ ᱡᱟᱦᱟᱸ ᱵᱳᱭ ᱠᱚ ᱢᱮᱱᱟᱜᱼᱟ, ᱚᱱᱟ ᱵᱳᱫᱷᱤᱥᱚᱛᱛᱚ, ᱛᱚ ᱱᱚᱰᱮ ᱫᱚ ᱜᱳᱛᱚᱢ ᱵᱩᱫᱽᱫᱷᱚᱣᱟᱜ ᱟᱹᱰᱤ ᱞᱮᱠᱟᱱᱟᱜ ᱵᱳᱭ ᱠᱚ ᱧᱟᱢᱚᱜ ᱠᱟᱱᱟ᱾ ᱛᱚ ᱵᱳᱫᱽᱫᱷᱚ ᱫᱷᱚᱨᱢᱚ ᱨᱮᱱᱟᱜ ᱡᱟᱦᱟᱸ ᱜᱮᱭᱟᱱ ᱤᱫᱤ ᱠᱟᱛᱮ ᱡᱟᱦᱟᱸ ᱪᱤᱱᱛᱟᱹ ᱵᱷᱟᱵᱽᱱᱟ ᱢᱮᱱᱟᱜᱼᱟ, ᱜᱳᱛᱚᱢ ᱵᱩᱫᱽᱫᱷᱚ ᱡᱟᱦᱟᱸ ᱠᱚᱭ ᱞᱟᱹᱭ ᱦᱚᱴᱚ ᱟᱠᱟᱫᱼᱟ, ᱚᱱᱟ ᱤᱫᱤ ᱠᱟᱛᱮ ᱱᱚᱰᱮ ᱫᱚ ᱵᱳᱭ ᱠᱚ ᱥᱴᱚᱞ ᱠᱚ ᱵᱟᱹᱭᱥᱟᱹᱣ ᱟᱠᱟᱫᱼᱟ᱾ ᱢᱟᱱᱮ ᱢᱟᱲᱟᱝ ᱨᱮᱱᱟᱜ ᱵᱚᱱ ᱧᱮᱞ ᱠᱮᱜᱼᱟ ᱤᱥᱞᱟᱢᱟᱜ ᱡᱟᱦᱟᱸ ᱪᱤᱱᱛᱟᱹ ᱵᱷᱟᱵᱽᱱᱟ ᱢᱮᱱᱟᱜᱼᱟ, ᱚᱱᱟ ᱤᱫᱤ ᱠᱟᱛᱮ ᱵᱩᱠ ᱥᱴᱚᱞ ᱠᱚ ᱵᱟᱹᱭᱥᱟᱹᱣ ᱟᱠᱟᱫᱼᱟ᱾ ᱱᱚᱣᱟ ᱫᱚᱵᱚᱱ ᱧᱮᱞ ᱠᱮᱜᱼᱟ ᱜᱳᱛᱚᱢ ᱵᱩᱫᱽᱫᱷᱚ ᱡᱟᱦᱟᱸ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ, ᱚᱱᱟ ᱠᱚ ᱤᱫᱤ ᱠᱟᱛᱮ ᱥᱴᱚᱞᱮ ᱵᱟᱹᱭᱥᱟᱹᱣ ᱟᱠᱟᱫᱼᱟ᱾ ᱴᱷᱤᱠ ᱜᱮᱭᱟ᱾ ᱟᱨ ᱱᱚᱛᱮ ᱫᱚ ᱟᱹᱰᱤ ᱞᱮᱠᱟᱱ ᱥᱮᱞᱟᱨ ᱦᱚᱸ ᱢᱮᱱᱟᱜ ᱠᱚᱣᱟ, ᱡᱟᱦᱟᱸᱭ ᱟᱠᱚᱣᱟᱜ ᱵᱳᱭ ᱠᱚ ᱥᱮᱞᱤᱝᱮᱜᱼᱟ, ᱢᱟᱱᱮ ᱟᱹᱠᱷᱨᱤᱧ ᱵᱟᱠᱷᱨᱟ᱾ ᱠᱤᱪᱷᱩ ᱫᱚ ᱟᱠᱚᱣᱟᱜ ᱥᱚᱝᱥᱠᱨᱤᱛᱤ ᱠᱚ ᱯᱟᱥᱱᱟᱣᱮᱫᱟ, ᱚᱱᱠᱟ ᱦᱚᱸ ᱵᱟᱠᱷᱨᱟ ᱢᱮᱱᱟᱜ ᱠᱚᱣᱟ᱾ ᱟᱨ ᱡᱮᱨᱚᱠᱚᱢ ᱦᱩᱭᱩᱜ ᱠᱟᱱᱟ, ᱡᱟᱫᱚᱵᱯᱩᱨ ᱵᱤᱥᱥᱚᱵᱤᱫᱽᱫᱟᱞᱚᱭ ᱨᱮᱱ ᱱᱚᱰᱮ ᱫᱚᱠᱚ ᱤᱭᱟᱹ ᱟᱠᱟᱫᱼᱟ, ᱡᱟᱫᱚᱵᱯᱩᱨ ᱵᱤᱥᱥᱚᱵᱤᱫᱽᱫᱟᱞᱚᱭ ᱯᱨᱚᱠᱟᱥᱚᱱ, ᱢᱟᱱᱮ ᱡᱟᱫᱚᱵᱯᱩᱨ ᱨᱮᱱ ᱡᱟᱦᱟᱸᱭ ᱢᱮᱱᱟᱜ ᱠᱚᱣᱟ, ᱩᱱᱠᱩ ᱱᱚᱣᱟ ᱠᱚᱫᱚ ᱠᱚ ᱯᱨᱚᱠᱟᱥ ᱠᱟᱜᱼᱟ᱾ ᱟᱨ ᱱᱚᱰᱮ ᱫᱚ ᱢᱮᱱᱟᱜ ᱠᱚᱣᱟ ᱡᱟᱦᱟᱸᱭ ᱤᱭᱟᱹ ᱢᱮᱱᱟᱜ ᱠᱚᱣᱟ, ᱢᱟᱱᱮ ᱱᱚᱝᱠᱟ ᱛᱩᱲᱩᱠ ᱢᱮᱱᱟᱜ ᱠᱚᱣᱟ, ᱩᱱᱠᱩ ᱟᱠᱚᱣᱟᱜ ᱵᱳᱭ ᱥᱴᱚᱞ ᱠᱚ ᱵᱟᱹᱭᱥᱟᱹᱣ ᱟᱠᱟᱫ ᱛᱟᱠᱚᱣᱟ, ᱴᱷᱤᱠ ᱜᱮᱭᱟ᱾ ᱛᱟᱨᱯᱚᱨᱮ ᱱᱚᱰᱮ ᱡᱟᱦᱟᱸ ᱟᱡᱽᱠᱟᱞ ᱯᱚᱛᱨᱤᱠᱟ, ᱥᱟᱱᱟᱢ ᱠᱚᱜᱮ ᱵᱚᱱ ᱵᱟᱰᱟᱭᱟ, ᱟᱡᱽᱠᱟᱞ ᱯᱚᱛᱨᱤᱠᱟ ᱢᱮᱱᱟᱜᱼᱟ᱾ ᱱᱚᱰᱮ ᱫᱚ ᱟᱡᱽᱠᱟᱞ ᱯᱚᱛᱨᱤᱠᱟ, ᱱᱚᱰᱮ ᱫᱚ ᱟᱡᱟᱜ ᱥᱴᱚᱞᱮ ᱵᱟᱹᱭᱥᱟᱹᱣ ᱟᱠᱟᱫ ᱛᱟᱭᱟ, ᱴᱷᱤᱠ ᱜᱮᱭᱟ᱾ ᱟᱨ ᱵᱳᱭ ᱢᱮᱞᱟ ᱟᱹᱰᱤ ᱥᱮᱬᱟᱦᱟ ᱟᱨ ᱢᱟᱱᱮ ᱡᱷᱚᱛᱚ ᱥᱮᱫ ᱛᱮ ᱥᱟᱵ ᱨᱟᱠᱟᱵ ᱥᱚᱢᱵᱷᱚᱵ ᱵᱟᱝ ᱠᱟᱱᱟ᱾ ᱱᱚᱣᱟ ᱵᱷᱤᱛᱤᱨ ᱨᱮ ᱠᱤᱪᱷᱩ ᱯᱨᱳᱜᱨᱟᱢ ᱦᱚᱸᱠᱚ ᱮᱨᱮᱧᱡᱽ ᱟᱠᱟᱫᱼᱟ, ᱡᱮ ᱡᱟᱦᱟᱸ ᱵᱟᱣᱩᱞ ᱥᱚᱝᱥᱠᱨᱤᱛᱤ ᱢᱮᱱᱟᱜ ᱛᱟᱠᱚᱣᱟ ᱫᱤᱠᱩᱣᱟᱜ, ᱚᱱᱟ ᱵᱟᱣᱩᱞ ᱥᱚᱝᱥᱠᱨᱤᱛᱤ ᱟᱠᱚ ᱠᱚ ᱥᱟᱵ ᱨᱟᱠᱟᱵᱮᱜᱼᱟ ᱱᱚᱰᱮ ᱫᱚ᱾ ᱚᱸᱰᱮ ᱫᱚᱯᱮ ᱧᱮᱞᱮᱫ ᱠᱚᱣᱟ ᱡᱮ ᱵᱟᱣᱩᱞ ᱥᱚᱝᱥᱠᱨᱤᱛᱤ ᱢᱟᱱᱮ ᱟᱠᱚᱣᱟᱜ ᱞᱟᱠᱪᱟᱨ ᱠᱚ ᱥᱚᱫᱚᱨᱮᱫ ᱛᱟᱠᱚᱣᱟ, ᱡᱮ ᱟᱠᱚ ᱡᱟᱦᱟᱸᱭ ᱢᱟᱱᱮ ᱵᱟᱣᱩᱞ ᱠᱟᱱᱟ ᱠᱚ, ᱡᱮ ᱵᱟᱝᱞᱟᱛᱮ ᱨᱚᱲ ᱢᱮ, ᱚᱱᱠᱟᱱᱟᱜ ᱢᱤᱫᱴᱟᱝ ᱠᱟᱛᱷᱟ ᱠᱚ ᱞᱟᱹᱭᱮᱜᱼᱟ, ᱵᱟᱝᱞᱟᱛᱮ ᱨᱚᱲ ᱢᱮ, ᱟᱨ ᱡᱟᱦᱟᱸᱭ ᱦᱚᱨᱤ ᱠᱟᱱᱟᱭ ᱩᱱᱤ ᱧᱩᱛᱩᱢᱮ ᱢᱮ᱾ ᱢᱟᱱᱮ ᱱᱩᱠᱩ ᱟᱠᱚᱣᱟᱜ ᱡᱟᱦᱟᱸ ᱞᱟᱠᱪᱟᱨ ᱢᱮᱱᱟᱜ ᱛᱟᱠᱚᱣᱟ, ᱫᱷᱚᱨᱚᱢ ᱢᱮᱱᱟᱜ ᱛᱟᱠᱚᱣᱟ, ᱱᱩᱠᱩ ᱦᱚᱸ ᱚᱱᱟᱨᱮ ᱵᱮᱥᱛᱚ ᱢᱮᱱᱟᱜ ᱠᱚᱣᱟ ᱟᱨ ᱚᱱᱟ ᱠᱚ ᱥᱚᱫᱚᱨᱮᱜᱼᱟ᱾ ᱯᱚᱥᱪᱤᱢ ᱵᱚᱝᱜᱚ ᱢᱚᱱᱰᱚᱯ ᱨᱮᱱᱟᱜ ᱡᱟᱦᱟᱸ ᱵᱳᱭ ᱢᱮᱞᱟ ᱢᱮᱱᱟᱜᱼᱟ, ᱚᱱᱟ ᱵᱳᱭ ᱢᱮᱞᱟ ᱨᱮ ᱱᱚᱜᱼᱚᱭ ᱧᱮᱞᱮᱜᱼᱟ ᱯᱮ ᱚᱠᱟ ᱞᱮᱠᱟ ᱪᱷᱚᱵᱤ ᱠᱚ ᱮᱢ ᱟᱠᱟᱜᱼᱟ, ᱴᱷᱤᱠ ᱜᱮᱭᱟ᱾ ᱱᱚᱣᱟ ᱫᱚ ᱢᱩᱠᱠᱷᱚᱢᱚᱱᱛᱨᱤᱭᱟᱜ ᱪᱷᱚᱵᱤ ᱢᱮᱱᱟᱜᱼᱟ, ᱚᱱᱟ ᱪᱷᱚᱵᱤ ᱛᱟᱞᱟᱛᱮ ᱱᱚᱣᱟ ᱫᱚᱠᱚ ᱥᱟᱵ ᱨᱟᱠᱟᱵᱮᱜᱼᱟ᱾ ᱟᱨ ᱱᱩᱠᱩ ᱡᱟᱦᱟᱸᱭ ᱱᱚᱰᱮ ᱦᱚᱲ ᱯᱮ ᱧᱮᱞᱮᱫ ᱠᱚᱫᱚ, ᱱᱩᱠᱩ ᱫᱚ ᱥᱟᱱᱟᱢ ᱠᱚᱜᱮ ᱯᱩᱛᱷᱤ ᱯᱟᱛᱷᱟᱢ ᱠᱚ ᱠᱩᱥᱤᱭᱟᱜᱼᱟ ᱟᱨ ᱱᱚᱞᱮᱡᱮᱵᱚᱞ ᱦᱚᱲ ᱢᱮᱱᱛᱮ ᱜᱮ ᱢᱟᱱᱮ ᱵᱮᱥᱤᱠᱮᱞᱤ ᱵᱩᱡᱷᱟᱹᱜ ᱠᱟᱱᱟ ᱡᱮ ᱱᱩᱠᱩ ᱫᱚ ᱟᱵᱚ ᱦᱚᱲ ᱵᱚᱱ ᱪᱟᱞᱟᱜᱼᱟ, ᱟᱹᱰᱤ ᱜᱟᱱ ᱢᱮᱞᱟ ᱵᱚᱱ ᱪᱟᱞᱟᱜ ᱜᱮᱭᱟ ᱥᱮ, ᱟᱵᱚ ᱫᱚ ᱪᱮᱫ ᱵᱚᱱ ᱪᱤᱠᱟᱹᱭ ᱜᱮᱭᱟ? ᱥᱚᱱᱟ ᱨᱮᱱᱟᱜ ᱪᱩᱲᱤ ᱵᱚᱱ ᱦᱟᱛᱟᱣ ᱜᱮᱭᱟ, ᱠᱤᱝᱵᱟ ᱦᱩᱭᱩᱜ ᱠᱟᱱᱟ ᱵᱤᱵᱷᱤᱱᱱᱚ ᱨᱚᱠᱚᱢ ᱠᱷᱮᱞᱱᱟ ᱵᱚᱱ ᱦᱟᱛᱟᱣ ᱜᱮᱭᱟ, ᱠᱤᱝᱵᱟ ᱦᱩᱭᱩᱜ ᱠᱟᱱᱟ ᱱᱚᱜᱼᱚᱭ ᱤᱭᱟᱹ ᱯᱩᱨᱩᱞᱤ ᱠᱚ, ᱪᱟᱣᱢᱤᱱ ᱠᱚ, ᱦᱟᱱᱟ ᱱᱟ ᱜᱷᱩᱜᱽᱱᱤ ᱴᱩᱜᱽᱱᱤ ᱦᱟᱱᱟ ᱱᱟ ᱡᱚᱢ ᱠᱷᱟᱹᱛᱤᱨ ᱵᱚᱱ ᱪᱟᱞᱟᱜᱼᱟ, ᱠᱤᱝᱵᱟ ᱡᱟᱛᱨᱟ ᱯᱟᱛᱨᱟ ᱧᱮᱞ ᱵᱚᱱ ᱪᱟᱞᱟᱜ ᱜᱮᱭᱟ᱾ ᱢᱮᱱᱠᱷᱟᱱ ᱦᱩᱭᱩᱜ ᱠᱟᱱᱟ, ᱡᱟᱦᱟᱱ ᱢᱮᱞᱟ ᱟᱢᱟᱜ ᱪᱮᱛᱱᱟ ᱨᱮᱱᱟᱜ ᱵᱤᱠᱟᱥᱮ ᱟᱹᱜᱩᱭᱟ, ᱡᱟᱦᱟᱸ ᱢᱮᱞᱟ ᱟᱢᱟᱜ ᱯᱷᱩᱨᱜᱟᱹᱞ ᱨᱮᱱᱟᱜ ᱰᱟᱦᱟᱨᱮ ᱩᱫᱩᱜᱟ, ᱡᱟᱦᱟᱸ ᱢᱮᱞᱟ ᱟᱢᱟᱜ ᱡᱟᱦᱟᱸ ᱚᱵᱚᱥᱛᱟ, ᱢᱟᱱᱮ ᱵᱮᱠᱟᱨ ᱚᱵᱚᱥᱛᱟ ᱦᱩᱭᱮᱱ ᱠᱤᱝᱵᱟ ᱟᱢᱟᱜ ᱚᱨᱛᱷᱚᱱᱳᱭᱛᱤᱠ ᱚᱵᱚᱥᱛᱟ ᱦᱩᱭᱮᱱ, ᱟᱢᱨᱮᱱ ᱦᱟᱲᱟᱢ ᱠᱚ, ᱜᱚᱲᱚᱢ ᱦᱟᱲᱟᱢ ᱠᱚ ᱚᱠᱟ ᱞᱮᱠᱟ ᱠᱚ ᱛᱟᱦᱮᱸ ᱠᱟᱱᱟ, ᱨᱮᱸᱜᱮᱡ ᱚᱨᱮᱡ, ᱱᱟᱪᱟᱨ, ᱱᱤᱫᱷᱟᱹᱱ, ᱟᱢᱟᱜ ᱚᱲᱟᱜ ᱨᱮᱱᱟᱜ, ᱟᱹᱛᱩ ᱨᱮᱱᱟᱜ ᱟᱨ ᱯᱟᱥᱟᱯᱟᱥᱤ ᱟᱹᱛᱩ ᱨᱮᱱ ᱦᱚᱲ ᱦᱚᱸ ᱧᱮᱞ ᱠᱚᱢ ᱚᱠᱟ ᱞᱮᱠᱟ ᱨᱮᱸᱜᱮᱡ ᱱᱟᱪᱟᱨ ᱱᱤᱫᱷᱟᱹᱱ ᱢᱮᱱᱟᱜ ᱠᱚᱣᱟ᱾ ᱱᱚᱜᱼᱚ ᱱᱚᱣᱟ ᱡᱮ, ᱱᱚᱜᱼᱚ ᱱᱚᱣᱟ ᱯᱚᱨᱤᱥᱛᱷᱤᱛᱤ, ᱱᱚᱣᱟ ᱯᱚᱨᱤᱥᱛᱷᱤᱛᱤ ᱪᱮᱫ ᱠᱟᱨᱚᱱ ᱛᱮ ᱜᱷᱚᱴᱟᱜ ᱠᱟᱱᱟ? ᱟᱢ ᱪᱮᱫᱟᱜ ᱥᱟᱠᱥᱮᱥᱯᱷᱩᱞ ᱦᱚᱲ ᱵᱟᱢ ᱛᱮᱭᱟᱨ ᱫᱟᱲᱮᱭᱟᱜ ᱠᱟᱱᱟ? ᱡᱟᱦᱟᱸ ᱨᱮ ᱫᱤᱠᱩ ᱫᱚ ᱥᱮᱬᱟ ᱥᱮᱬᱟ ᱵᱤᱞᱰᱤᱝ ᱠᱚ ᱦᱟᱠᱟᱣᱮᱜᱼᱟ, ᱵᱩᱨᱡᱽ ᱠᱷᱚᱞᱤᱯᱷᱟ ᱠᱚ ᱛᱮᱭᱟᱨᱮᱜᱼᱟ, ᱱᱟᱥᱟ ᱨᱮ ᱢᱮᱱᱟᱜ ᱠᱚᱣᱟ, ᱢᱮᱱᱠᱷᱟᱱ ᱟᱢᱟᱜ ᱫᱚ ᱚᱠᱟ ᱡᱟᱭᱜᱟ ᱨᱮ ᱜᱷᱟᱹᱴᱛᱤ ᱯᱟᱲᱟᱣ ᱟᱠᱟᱱᱟ ᱡᱮ ᱟᱢ ᱚᱱᱟ ᱠᱚ ᱡᱟᱭᱜᱟ ᱨᱮ ᱟᱢ ᱯᱟᱨᱴᱤᱥᱤᱯᱮᱥᱚᱱ ᱵᱟᱢ ᱠᱚᱨᱟᱣ ᱫᱟᱲᱮᱭᱟᱜ ᱠᱟᱱᱟ? ᱛᱚ ᱱᱚᱜᱼᱚ ᱱᱚᱝᱠᱟᱱᱟᱜ ᱟᱹᱰᱤᱜᱟᱱ ᱞᱮᱠᱟᱱᱟᱜ ᱱᱚᱜᱼᱚᱭ ᱫᱷᱚᱨᱚᱢ ᱪᱚᱨᱪᱟ, ᱫᱷᱚᱨᱚᱢ ᱨᱮᱱᱟᱜ ᱡᱟᱦᱟᱸ ᱵᱤᱵᱟᱹᱫ ᱠᱚ ᱛᱮᱭᱟᱨᱚᱜ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ ᱦᱩᱭᱮᱱ, ᱱᱚᱣᱟ ᱨᱮᱱᱟᱜ ᱡᱟᱦᱟᱸ ᱵᱤᱵᱟᱹᱫ, ᱯᱨᱚᱵᱞᱮᱢᱥ, ᱤᱥᱩ ᱠᱚ ᱛᱮᱭᱟᱨ ᱟᱠᱟᱱᱟ, ᱤᱥᱩ ᱠᱚ ᱛᱮᱭᱟᱨ ᱟᱠᱟᱱᱟ, ᱱᱚᱣᱟ ᱤᱥᱩ ᱠᱚ ᱤᱫᱤ ᱠᱟᱛᱮᱫ ᱡᱟᱦᱟᱸ ᱯᱨᱚᱵᱞᱮᱢ ᱠᱚ ᱛᱮᱭᱟᱨᱚᱜ ᱠᱟᱱᱟ, ᱠᱤᱝᱵᱟ ᱨᱟᱡᱽᱱᱤᱛᱤ ᱵᱤᱥᱚᱭ ᱤᱫᱤ ᱠᱟᱛᱮᱫ ᱦᱚᱸ ᱟᱹᱛᱩ ᱚᱲᱟᱜ ᱨᱮ ᱛᱟᱯᱟᱢ ᱠᱷᱟᱹᱯᱟᱹᱨᱤ ᱛᱮᱭᱟᱨᱚᱜ ᱠᱟᱱᱟ᱾ ᱢᱮᱱ ᱠᱟᱛᱷᱟ ᱦᱩᱭᱩᱜ ᱠᱟᱱᱟ, ᱟᱢᱟᱜ ᱡᱟᱦᱟᱸ ᱥᱚᱢᱚᱥᱥᱟ ᱠᱟᱱᱟ, ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱚᱠᱟᱨᱮ ᱢᱮᱱᱟᱜᱼᱟ? ᱚᱱᱟ ᱫᱚ ᱢᱮᱱᱟᱜᱼᱟ ᱜᱮᱭᱟᱱ ᱨᱮ᱾ ᱟᱨ ᱡᱟᱦᱟᱸ ᱜᱮᱭᱟᱱ ᱡᱟᱦᱟᱸ ᱨᱮᱢ ᱧᱟᱢᱟ, ᱚᱱᱟ ᱜᱮᱭᱟᱱ, ᱚᱱᱟ ᱫᱚ ᱦᱩᱭᱩᱜ ᱠᱟᱱᱟ ᱵᱳᱭ ᱢᱮᱞᱟ᱾ ᱱᱚᱣᱟ ᱵᱳᱭ ᱢᱮᱞᱟ ᱨᱮ ᱦᱤᱡᱩᱜ ᱢᱮ, ᱵᱳᱭ ᱢᱮᱞᱟ ᱨᱮ ᱦᱮᱡ ᱠᱟᱛᱮ ᱵᱷᱟᱹᱜᱤ ᱵᱷᱟᱹᱜᱤ ᱵᱳᱭ ᱠᱟᱞᱮᱠᱥᱟᱱ ᱢᱮ, ᱵᱷᱟᱹᱜᱤ ᱵᱷᱟᱹᱜᱤ ᱵᱳᱭ ᱠᱟᱞᱮᱠᱥᱟᱱ ᱠᱟᱛᱮᱫ ᱟᱢ ᱠᱤᱨᱤᱧ ᱤᱫᱤ ᱢᱮ, ᱠᱤᱨᱤᱧ ᱠᱟᱛᱮᱫ ᱯᱟᱲᱦᱟᱣ ᱢᱮ, ᱛᱚᱵᱮᱭᱮᱱᱟ ᱟᱢᱟᱜ ᱪᱮᱛᱱᱟ ᱨᱮ ᱵᱤᱠᱟᱥ ᱦᱤᱡᱩᱜᱼᱟ᱾ ᱪᱮᱛᱱᱟ ᱨᱮ ᱵᱤᱠᱟᱥ ᱦᱮᱡ ᱞᱮᱱ ᱛᱟᱢ ᱠᱷᱟᱱ ᱛᱮᱦᱮᱧ ᱵᱟᱝ ᱜᱟᱯᱟ ᱜᱟᱱ ᱵᱟᱵᱟᱱ ᱚᱵᱚᱥᱥᱳᱭ ᱟᱢᱟᱜ ᱚᱵᱚᱥᱛᱷᱟ ᱨᱮᱱᱟᱜ ᱯᱚᱨᱤᱵᱚᱨᱛᱚᱱ ᱦᱩᱭᱩᱜᱼᱟ, ᱫᱤᱥᱚᱢ ᱛᱟᱞᱟᱨᱮ ᱟᱢ ᱢᱤᱫᱴᱟᱝ ᱩᱯᱨᱩᱢᱮᱢ ᱫᱚᱦᱚ ᱫᱟᱲᱮᱭᱟᱜᱼᱟ᱾ ᱛᱚ ᱛᱮᱦᱮᱧ ᱱᱚᱣᱟ ᱵᱳᱭ ᱢᱮᱞᱟ ᱨᱮ ᱤᱧ ᱡᱟᱦᱟᱸ ᱨᱮ ᱦᱮᱡ ᱟᱠᱟᱱᱟᱹᱧ, ᱱᱚᱣᱟ ᱫᱚ ᱦᱩᱭᱩᱜ ᱠᱟᱱᱟ, ᱧᱮᱞ ᱧᱟᱢᱮᱫ ᱛᱟᱵᱚᱱᱟᱯᱮ, ᱱᱚᱰᱮ ᱫᱚ ᱚᱞ ᱢᱮᱱᱟᱜᱼᱟ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ᱾ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱫᱚ ᱢᱟᱱᱮ ᱜᱚᱵᱷᱢᱮᱱᱴ ᱯᱟᱦᱴᱟ ᱠᱷᱚᱱᱟᱜ ᱱᱚᱣᱟ ᱵᱳᱭ ᱨᱮᱱᱟᱜ ᱥᱴᱚᱞ ᱫᱚᱦᱚ ᱦᱩᱭ ᱠᱟᱱᱟ ᱜᱚᱵᱷᱢᱮᱱᱴ ᱯᱟᱦᱴᱟ ᱠᱷᱚᱱᱟᱜ᱾ ᱟᱨ ᱱᱚᱣᱟ ᱫᱚᱠᱟᱱ ᱵᱷᱤᱛᱤᱨ ᱨᱮᱜᱮ ᱢᱟᱱᱮ ᱟᱹᱰᱤ ᱥᱮᱬᱟ ᱢᱮᱞᱟ ᱢᱮᱱᱟᱜᱼᱟ ᱛᱚ, ᱱᱚᱰᱮ ᱫᱟᱬᱟ ᱠᱟᱹᱴᱤᱡ ᱥᱚᱢᱵᱷᱚᱵ ᱵᱟᱝ ᱦᱩᱭᱩᱜ ᱠᱟᱱᱟ, ᱟᱨ ᱚᱠᱛᱚ ᱦᱚᱸ ᱠᱟᱹᱴᱤᱡ ᱠᱚᱢ ᱧᱚᱜ ᱜᱮᱛᱤᱧᱟ᱾ ᱛᱚ ᱚᱱᱟᱛᱮ ᱦᱩᱭᱩᱜ ᱠᱟᱱᱟ ᱱᱚᱜᱼᱚᱭ ᱡᱮ ᱥᱟᱱᱛᱟᱲᱟᱜ 417 ᱱᱚᱢᱵᱚᱨ ᱡᱟᱦᱟᱸ ᱥᱴᱚᱞ ᱠᱟᱱᱟ, ᱱᱚᱣᱟ ᱥᱴᱚᱞ ᱨᱮᱫᱚ ᱥᱟᱱᱛᱟᱲᱟᱜ ᱵᱳᱭ ᱠᱚ ᱟᱨ ᱥᱟᱱᱛᱟᱲᱟᱜ ᱵᱤᱵᱷᱤᱱᱱᱚ ᱨᱚᱠᱚᱢ ᱡᱟᱦᱟᱸᱭ ᱨᱟᱭᱴᱟᱨᱥ ᱠᱚ ᱢᱮᱱᱟᱜ ᱠᱚᱣᱟ, ᱪᱤᱱᱛᱟᱹ ᱵᱷᱟᱵᱽᱱᱟ ᱢᱮᱱᱟᱜ ᱛᱟᱠᱚᱣᱟ ᱨᱟᱭᱴᱟᱨᱥ ᱠᱚ, ᱟᱠᱚᱣᱟᱜ ᱪᱤᱱᱛᱟᱹ ᱵᱷᱟᱵᱽᱱᱟ ᱠᱚ ᱵᱳᱭ ᱛᱟᱞᱟ ᱨᱮᱠᱚ ᱤᱭᱟᱹ ᱠᱟᱜᱼᱟ, ᱥᱚᱫᱚᱨ ᱠᱟᱜᱼᱟ᱾ ᱟᱨ ᱩᱱᱠᱩᱣᱟᱜ ᱚᱱᱟ ᱵᱳᱭ ᱠᱚ ᱠᱟᱹᱴᱤᱡ ᱵᱚᱱ ᱧᱮᱞᱟ ᱡᱮ ᱪᱮᱫ ᱪᱮᱫ ᱠᱚ ᱥᱟᱱᱛᱟᱲᱟᱜ ᱵᱳᱭ ᱠᱚ ᱢᱮᱱᱟᱜᱼᱟ᱾ ᱟᱨ ᱱᱚᱣᱟ ᱫᱚ 417 ᱱᱚᱢᱵᱚᱨ ᱥᱴᱚᱞ ᱠᱟᱱᱟ᱾ ᱡᱟᱦᱟᱸᱭ ᱡᱩᱫᱤ ᱵᱳᱭ ᱢᱮᱞᱟ ᱫᱟᱬᱟᱱ ᱯᱮ ᱦᱤᱡᱩᱜᱼᱟ, ᱱᱚᱣᱟ 417 ᱱᱚᱢᱵᱚᱨ ᱥᱴᱚᱞ ᱨᱮ ᱦᱤᱡᱩᱜ ᱯᱮ᱾ ᱟᱨ ᱱᱚᱣᱟ 417 ᱱᱚᱢᱵᱚᱨ ᱥᱴᱚᱞ ᱨᱮᱯᱮ ᱦᱮᱡ ᱞᱮᱱᱠᱷᱟᱱ ᱜᱮ ᱟᱹᱰᱤ ᱞᱮᱠᱟᱱ ᱵᱳᱭ ᱯᱮ ᱧᱮᱞᱟ᱾ ᱱᱚᱣᱟ ᱫᱚ ᱠᱳᱞᱠᱟᱛᱟ ᱛᱟᱞᱟᱨᱮ ᱡᱮ ᱥᱟᱱᱛᱟᱲᱤ ᱵᱳᱭ ᱠᱚ ᱟᱹᱠᱷᱨᱤᱧᱚᱜ ᱠᱟᱱᱟ, ᱚᱱᱟ ᱦᱚᱸᱯᱮ ᱵᱩᱡᱷᱟᱹᱣ ᱧᱟᱢᱟ᱾ ᱱᱚᱜᱼᱚᱭ ᱧᱮᱞᱮᱫᱼᱟ ᱯᱮ᱾ ᱚᱞ ᱫᱚᱦᱚ ᱚᱱᱚᱬᱦᱮ᱾ ᱧᱮᱞᱮᱫᱼᱟ ᱯᱮ ᱦᱟᱯᱮ᱾ ᱚᱞ ᱫᱚᱦᱚ ᱚᱱᱚᱬᱦᱮ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩᱣᱟᱜ, ᱡᱟᱦᱟᱸ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱨᱚᱜᱷᱩᱱᱟᱛᱷ ᱠᱚ ᱞᱟᱹᱭ ᱠᱚᱣᱟ, ᱟᱨ ᱠᱚᱵᱤ ᱜᱩᱨᱩ ᱥᱟᱹᱫᱷᱩ ᱨᱟᱢᱪᱟᱸᱫᱽ᱾ ᱛᱚ ᱩᱱᱤᱭᱟᱜ ᱚᱞ ᱫᱚᱦᱚ ᱚᱱᱚᱬᱦᱮ ᱠᱟᱱᱟ, ᱢᱟᱱᱮ ᱩᱱᱤ ᱡᱟᱦᱟᱸ ᱠᱚ ᱚᱱᱚᱬᱦᱮ ᱚᱞ ᱞᱮᱫᱟᱭ, ᱱᱚᱣᱟ ᱫᱚ ᱚᱱᱟ ᱵᱳᱭ ᱠᱟᱱᱟ᱾ ᱟᱨ ᱱᱚᱜᱼᱚ ᱱᱚᱣᱟ ᱡᱟᱦᱟᱸ ᱵᱳᱭ ᱵᱚᱱ ᱧᱮᱞᱮᱫᱼᱟ, ᱱᱚᱣᱟ ᱫᱚ ᱫᱟ ᱥᱟᱱᱛᱟᱞᱥ ᱠᱟᱱᱟ, ᱫᱟ ᱥᱟᱱᱛᱟᱞᱥ ᱠᱟᱱᱟ᱾ ᱱᱚᱣᱟ ᱫᱚᱭ ᱚᱞ ᱟᱠᱟᱫᱼᱟ ᱪᱟᱨᱩᱞᱟᱞ ᱢᱩᱠᱷᱟᱨᱡᱤ, ᱴᱷᱤᱠ ᱜᱮᱭᱟ, ᱪᱟᱨᱩᱞᱟᱞ ᱢᱩᱠᱷᱟᱨᱡᱤ ᱫᱟ ᱥᱟᱱᱛᱟᱞᱥ ᱮ ᱚᱞ ᱟᱠᱟᱫᱼᱟ᱾ ᱡᱮ ᱥᱟᱱᱛᱟᱞ ᱪᱤᱞᱤ ᱠᱟᱱᱟ ᱠᱚ, ᱵᱟᱝ ᱠᱟᱱᱟ ᱠᱚ, ᱚᱠᱟ ᱠᱷᱚᱱ ᱠᱚ ᱦᱮᱡ ᱟᱠᱟᱱᱟ, ᱱᱚᱜᱼᱚ ᱱᱚᱝᱠᱟᱱᱟᱜ ᱴᱟᱭᱤᱯᱟᱜ ᱚᱱᱟ ᱫᱚ ᱵᱳᱭ ᱠᱟᱱᱟ᱾ A Grammar of Santal Language, ᱱᱚᱜᱼᱚᱭ ᱵᱚᱱ ᱧᱮᱞᱮᱜᱼᱟ, A Grammar of Santal Language᱾ ᱱᱚᱣᱟ ᱫᱚ ᱦᱩᱭᱩᱜ ᱠᱟᱱᱟ ᱥᱟᱱᱛᱟᱲᱟᱜ ᱡᱟᱦᱟᱸ ᱜᱨᱟᱢᱟᱨ ᱢᱮᱱᱟᱜᱼᱟ, ᱢᱟᱱᱮ ᱥᱟᱱᱛᱟᱲᱟᱜ ᱡᱮ ᱡᱟᱦᱟᱸ ᱵᱮᱠᱚᱨᱚᱱ ᱢᱮᱱᱟᱜᱼᱟ, ᱚᱱᱟ ᱵᱮᱠᱚᱨᱚᱱ ᱤᱫᱤ ᱠᱟᱛᱮ ᱱᱚᱣᱟ ᱫᱚ ᱚᱞ ᱠᱟᱱᱟ, ᱫᱟ ᱦᱤᱞ ᱚᱯᱷ ᱯᱷᱨᱩᱴᱥ᱾ ᱟᱪᱪᱷᱟ, ᱟᱵᱚ ᱢᱟ ᱥᱟᱱᱟᱢ ᱠᱚᱜᱮ ᱵᱚᱱ ᱵᱟᱲᱟᱭᱟ ᱥᱟᱱᱛᱟᱲ ᱫᱚ ᱛᱤᱨᱭᱳ ᱠᱚ ᱚᱨᱚᱝ ᱛᱟᱦᱮᱸᱫ, ᱴᱷᱤᱠ ᱜᱮᱭᱟ, ᱛᱤᱨᱭᱳ ᱠᱚ ᱵᱟᱱᱟᱢ ᱠᱚ ᱟᱹᱰᱤ ᱡᱳᱨ ᱠᱚ ᱠᱩᱥᱤᱭᱟᱜᱼᱟ᱾ ᱛᱚ ᱵᱤᱫᱮᱥᱤ ᱨᱟᱭᱴᱟᱨ ᱟᱵᱚᱣᱟᱜ ᱦᱚᱸ ᱤᱫᱤ ᱠᱟᱛᱮᱫ ᱡᱟᱦᱟᱸ ᱚᱱᱚᱬᱦᱮ ᱠᱚᱭ ᱚᱞ ᱠᱟᱜᱼᱟ, ᱰᱟᱵᱽᱞᱤᱭᱩ ᱡᱤ ᱟᱨᱪᱟᱨ, ᱰᱟᱵᱽᱞᱤᱭᱩ ᱡᱤ ᱟᱨᱪᱟᱨ ᱱᱚᱣᱟ ᱫᱚᱭ ᱚᱞ ᱠᱟᱜᱼᱟ The Patriot of Santals, A Patriot of the Santals, ᱢᱟᱱᱮ ᱥᱟᱱᱛᱟᱲᱟᱜ ᱤᱫᱤ ᱠᱟᱛᱮ ᱱᱚᱣᱟ ᱫᱚᱭ ᱚᱞ ᱠᱟᱜᱼᱟ, Life, Loves and Poetry in Santal Tribal India, ᱢᱟᱱᱮ ᱤᱱᱰᱤᱭᱟ ᱨᱮ ᱡᱟᱦᱟᱸ ᱴᱨᱟᱭᱵᱮᱞ ᱯᱤᱯᱚᱞ ᱠᱚ ᱢᱮᱱᱟᱜ ᱠᱚᱣᱟ ᱩᱱᱠᱩᱣᱟᱜ ᱤᱫᱤ ᱠᱟᱛᱮ ᱱᱚᱣᱟ ᱫᱚ ᱚᱱᱚᱬᱦᱮ ᱠᱚᱭ ᱚᱞ ᱠᱟᱜᱼᱟ, ᱴᱷᱤᱠ ᱜᱮᱭᱟ᱾ ᱵᱤᱫᱮᱥᱤ ᱨᱟᱭᱴᱟᱨ ᱦᱚᱸ ᱱᱚᱰᱮ ᱫᱚᱠᱚ ᱚᱞ ᱠᱟᱜᱼᱟ᱾ ᱱᱚᱜᱼᱚ ᱱᱚᱣᱟ ᱵᱳᱭ ᱠᱚᱯᱮ ᱧᱮᱞ ᱧᱟᱢᱮᱫ ᱛᱟᱵᱚᱱᱟ᱾ ᱱᱚᱜᱼᱚ ᱱᱚᱣᱟ ᱡᱮ ᱡᱟᱦᱟᱸ ᱵᱳᱭ ᱠᱟᱱᱟ, A Grammar of the Santal Language, ᱱᱚᱣᱟ ᱫᱚᱭ ᱚᱞ ᱟᱠᱟᱫᱼᱟ, ᱧᱮᱞᱮᱫᱼᱟ ᱯᱮ, ᱨᱮᱵᱷᱟᱨᱮᱱᱰ ᱮᱞ ᱳ ᱥᱠᱨᱮᱯᱷᱩᱴ, ᱴᱷᱤᱠ ᱜᱮᱭᱟ᱾ ᱱᱩᱭ ᱦᱚᱸ ᱢᱤᱫᱴᱟᱝ ᱵᱤᱫᱮᱥᱤ ᱨᱟᱭᱴᱟᱨ ᱠᱟᱱᱟᱭ᱾ ᱱᱩᱭ ᱵᱤᱫᱮᱥᱤ ᱨᱟᱭᱴᱟᱨ ᱦᱚᱸ, ᱨᱟᱭᱴᱟᱨ ᱱᱚᱣᱟ ᱜᱨᱟᱢᱟᱨ ᱵᱳᱭᱮ ᱚᱞ ᱟᱠᱟᱫᱼᱟ᱾ ᱟᱨ ᱥᱟᱱᱛᱟᱞᱤ ᱤᱝᱞᱤᱥ ᱵᱮᱝᱜᱚᱞᱤ, ᱥᱟᱱᱛᱟᱞᱤ ᱤᱝᱞᱤᱥ ᱵᱮᱝᱜᱚᱞᱤ ᱛᱮ ᱡᱟᱦᱟᱸ ᱵᱳᱭ ᱢᱮᱱᱟᱜᱼᱟ, ᱱᱚᱣᱟ ᱫᱚ ᱢᱤᱫᱴᱟᱝ ᱰᱤᱠᱥᱱᱟᱨᱤ ᱠᱟᱱᱟ᱾ ᱱᱚᱣᱟ ᱰᱤᱠᱥᱱᱟᱨᱤ ᱫᱚ ᱢᱮᱱᱟᱜᱼᱟ, ᱥᱟᱱᱛᱟᱞᱤ ᱛᱮ ᱢᱮᱱᱟᱜᱼᱟ, ᱤᱝᱞᱤᱥ ᱛᱮ ᱢᱮᱱᱟᱜᱼᱟ ᱟᱨ ᱵᱮᱝᱜᱚᱞᱤ ᱛᱮ ᱢᱮᱱᱟᱜᱼᱟ᱾ ᱱᱚᱣᱟ ᱯᱮᱭᱟ ᱵᱷᱟᱥᱟ ᱨᱮᱱᱟᱜ ᱰᱤᱠᱥᱱᱟᱨᱤ ᱱᱚᱰᱮ ᱯᱮ ᱧᱟᱢᱟ, ᱴᱷᱤᱠ ᱜᱮᱭᱟ᱾ ᱱᱚᱰᱮ ᱢᱮᱱᱟᱜᱼᱟ, ᱢᱮᱱ ᱠᱟᱛᱷᱟ ᱢᱮᱱᱟᱜᱼᱟ, ᱢᱮᱱ ᱠᱟᱛᱷᱟ ᱢᱮᱱᱟᱜᱼᱟ, ᱢᱟᱱᱮ ᱵᱷᱟᱹᱜᱤ ᱵᱷᱟᱹᱜᱤ ᱠᱟᱛᱷᱟ ᱡᱟᱦᱟᱸ ᱨᱮ ᱚᱞ ᱠᱟᱛᱮ ᱠᱚ ᱫᱚᱦᱚ ᱟᱠᱟᱫᱼᱟ᱾ ᱱᱚᱣᱟ ᱫᱚ ᱚᱞ ᱟᱠᱟᱫ ᱫᱷᱤᱨᱮᱱᱫᱨᱚᱱᱟᱛᱷ ᱵᱟᱥᱠᱮ, ᱴᱷᱤᱠ ᱜᱮᱭᱟ᱾ ᱱᱚᱜᱼᱚ ᱱᱚᱝᱠᱟᱱᱟᱜ ᱱᱚᱣᱟ ᱵᱚᱱ ᱧᱮᱞᱮᱜᱼᱟ ᱞᱤᱴᱟᱹ ᱜᱚᱰᱮᱛ, ᱴᱷᱤᱠ ᱜᱮᱭᱟ᱾ ᱱᱚᱣᱟ ᱫᱚ ᱞᱤᱴᱟᱹ ᱜᱚᱰᱮᱛ ᱮ ᱚᱞ ᱟᱠᱟᱫᱼᱟ, ᱥᱟᱹᱫᱷᱩ ᱨᱟᱢᱪᱟᱸᱫᱽ ᱢᱩᱨᱢᱩ, ᱴᱷᱤᱠ ᱜᱮᱭᱟ᱾ ᱥᱟᱹᱫᱷᱩ ᱨᱟᱢᱪᱟᱸᱫᱽ ᱢᱩᱨᱢᱩ ᱱᱚᱣᱟ ᱫᱚᱭ ᱚᱞ ᱟᱠᱟᱫᱼᱟ ᱞᱤᱴᱟᱹ ᱜᱚᱰᱮᱛ, ᱢᱟᱱᱮ ᱞᱤᱴᱟᱹ ᱦᱟᱜ ᱠᱟᱛᱷᱟ ᱠᱚ ᱤᱫᱤ ᱠᱟᱛᱮ ᱱᱚᱣᱟ ᱵᱳᱭ ᱫᱚ ᱚᱞ ᱟᱠᱟᱱᱟ᱾ ᱟᱨ ᱯᱚᱥᱪᱤᱢ ᱵᱟᱝᱞᱟ ᱥᱟᱱᱛᱟᱞᱤ ᱮᱠᱟᱰᱮᱢᱤ ᱯᱟᱦᱴᱟ ᱠᱷᱚᱱᱟᱜ ᱱᱚᱜᱼᱚᱭ ᱯᱮ ᱧᱮᱞᱮᱫ ᱛᱟᱵᱚᱱᱟ, Government of West Bengal, Paschim Bangla Santali academy ᱯᱟᱦᱴᱟ ᱠᱷᱚᱱᱟᱜ ᱡᱟᱦᱟᱸ ᱵᱳᱭ ᱩᱰᱩᱠ ᱟᱠᱟᱱᱟ, ᱱᱚᱣᱟ ᱫᱚ ᱦᱩᱭᱩᱜ ᱠᱟᱱᱟ ᱥᱟᱱᱛᱟᱞ ᱦᱩᱞ ᱨᱮᱭᱟᱜ ᱱᱟᱜᱟᱢ᱾ ᱥᱟᱱᱛᱟᱞ ᱡᱮ ᱠᱚ ᱦᱩᱞ ᱞᱮᱜᱼᱟ, ᱥᱟᱱᱛᱟᱞ ᱠᱚ ᱦᱩᱞ ᱞᱮᱜᱼᱟ, ᱚᱱᱟ ᱨᱮᱱᱟᱜ ᱱᱟᱜᱟᱢ, ᱢᱟᱱᱮ ᱚᱱᱟ ᱨᱮᱱᱟᱜ ᱤᱛᱤᱦᱟᱥ ᱪᱮᱫ ᱛᱟᱦᱮᱸ ᱠᱟᱱᱟ, ᱱᱚᱣᱟ ᱤᱫᱤ ᱠᱟᱛᱮᱫ ᱱᱚᱣᱟ ᱵᱳᱭ ᱫᱚ ᱚᱞ ᱦᱩᱭ ᱠᱟᱱᱟ᱾ ᱴᱷᱤᱠ ᱜᱮᱭᱟ᱾ ᱟᱨᱚ ᱟᱹᱰᱤᱜᱟᱱ ᱢᱟᱱᱮ ᱨᱟᱭᱴᱟᱨ ᱠᱚ ᱢᱮᱱᱟᱜ ᱠᱚᱣᱟ ᱱᱚᱰᱮ᱾ ᱛᱚ, ᱱᱚᱜᱼᱚᱭ ᱵᱳᱭ ᱠᱚᱯᱮ ᱧᱮᱞ ᱧᱟᱢᱮᱫ ᱛᱟᱵᱚᱱᱟ ᱯᱮ, ᱯᱚᱥᱪᱤᱢ ᱵᱟᱝᱞᱟ ᱨᱮᱱ ᱟᱹᱫᱤᱵᱟᱹᱥᱤ, ᱴᱷᱤᱠ ᱜᱮᱭᱟ᱾ ᱯᱚᱥᱪᱤᱢ ᱵᱟᱝᱞᱟ ᱨᱮᱱ ᱟᱹᱫᱤᱵᱟᱹᱥᱤ ᱠᱚ ᱤᱫᱤ ᱠᱟᱛᱮᱫ ᱱᱚᱣᱟ ᱫᱚ ᱚᱞ ᱟᱠᱟᱫᱼᱟᱭ ᱡᱮ ᱫᱷᱤᱨᱮᱱᱫᱨᱚᱱᱟᱛᱷ ᱵᱟᱥᱠᱮ᱾ ᱟᱨ ᱠᱷᱮᱨᱣᱟᱞ ᱵᱚᱝᱥᱚ ᱫᱷᱚᱨᱚᱢ ᱯᱩᱛᱷᱤ, ᱱᱚᱣᱟ ᱫᱚ ᱨᱟᱢᱫᱟᱥ ᱴᱩᱰᱩ, ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱟᱢᱫᱟᱥ ᱴᱩᱰᱩ ᱨᱮᱥᱠᱟ ᱚᱞ ᱟᱠᱟᱫᱼᱟᱭ᱾ ᱱᱚᱣᱟ ᱵᱳᱭ ᱨᱮᱭᱟᱜ ᱫᱚ 200 ᱴᱟᱠᱟ ᱫᱟᱢ ᱢᱮᱱᱟᱜᱼᱟ, ᱴᱷᱤᱠ ᱜᱮᱭᱟ᱾ ᱱᱚᱣᱟ ᱵᱳᱭ ᱨᱮᱭᱟᱜ ᱫᱟᱢ ᱦᱩᱭᱩᱜ ᱠᱟᱱᱟ 200 ᱴᱟᱠᱟ᱾ ᱟᱨ ᱱᱚᱜᱼᱚ ᱱᱚᱣᱟ ᱡᱟᱦᱟᱸ ᱰᱤᱠᱥᱱᱟᱨᱤ ᱢᱮᱱᱟᱜᱼᱟ, ᱚᱱᱟ ᱨᱮᱱᱟᱜ ᱠᱟᱹᱴᱤᱡ ᱫᱟᱢ ᱤᱧ ᱞᱟᱹᱭ ᱟᱯᱮ ᱞᱮᱜᱮ᱾ ᱱᱚᱜᱼᱚ ᱱᱚᱣᱟ ᱡᱟᱦᱟᱸ ᱴᱨᱟᱭᱞᱤᱝᱜᱩᱣᱮᱞ ᱢᱟᱱᱮ ᱰᱤᱠᱥᱱᱟᱨᱤ ᱢᱮᱱᱟᱜᱼᱟ, ᱥᱟᱱᱛᱟᱲᱤ, ᱤᱝᱞᱤᱥ ᱟᱨ ᱵᱮᱝᱜᱚᱞᱤ, ᱱᱚᱣᱟ ᱨᱮᱱᱟᱜ ᱫᱟᱢ ᱦᱩᱭᱩᱜ ᱠᱟᱱᱟ 1000 ᱴᱟᱠᱟ, ᱴᱷᱤᱠ ᱜᱮᱭᱟ᱾ ᱟᱨ ᱱᱚᱜᱼᱚ ᱱᱚᱰᱮ ᱡᱟᱦᱟᱸ ᱨᱮᱵᱷᱟᱨᱮᱱᱰ L.O. ᱥᱠᱨᱮᱯᱷᱩᱴ ᱨᱮᱱᱟᱜ ᱡᱟᱦᱟᱸ 495 ᱥᱮᱱ, 495 ᱥᱮᱱᱤᱧ ᱧᱮᱞ, ᱢᱟᱱᱮ 300-400 ᱴᱟᱠᱟ ᱜᱟᱱ ᱠᱚ, 300-400 ᱴᱟᱠᱟ ᱜᱟᱱ ᱫᱟᱢ ᱢᱮᱱᱟᱜᱼᱟ ᱟᱨ ᱪᱮᱫ᱾ ᱜᱚᱢᱠᱮ ᱡᱚᱦᱟᱨ ᱜᱮ᱾ ᱞᱟᱹᱭᱫᱟᱹᱧ ᱟᱹᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱟ? ᱤᱧ ᱫᱚ ᱦᱤᱡᱩᱜ ᱠᱟᱹᱱᱟᱹᱧ ᱡᱟᱫᱚᱵᱯᱩᱨ ᱠᱷᱚᱱ᱾ ᱡᱟᱫᱚᱵᱯᱩᱨ ᱠᱷᱚᱱᱟᱜ, ᱛᱟᱭ ᱛᱚ? ᱡᱟᱫᱚᱵᱯᱩᱨ ᱠᱷᱚᱱᱟᱜ᱾ ᱟᱫᱚ ᱦᱩᱭᱩᱜ ᱠᱟᱱᱟ, ᱱᱚᱣᱟ ᱵᱳᱭ ᱢᱮᱞᱟ ᱫᱚ ᱥᱮᱨᱢᱟ ᱜᱮ ᱦᱮᱡ ᱦᱩᱭᱩᱜᱼᱟ ᱥᱮ ᱱᱤᱭᱟᱹ ᱫᱷᱟᱣ ᱜᱮ ᱦᱮᱡ ᱦᱩᱭᱱᱟ? ᱵᱟᱝ, ᱥᱮᱨᱢᱟ ᱜᱮ ᱦᱤᱡᱩᱜ ᱠᱟᱱᱟᱞᱮ᱾ ᱟᱪᱪᱷᱟ᱾ ᱞᱚᱠᱰᱟᱣᱩᱱ ᱯᱚᱨᱮ ᱛᱚ ᱱᱚᱣᱟ, ᱢᱟᱱᱮ, ᱞᱟᱦᱟᱨᱮ ᱢᱤᱫᱴᱟᱝ ᱦᱩᱭᱱᱟ, ᱱᱚᱣᱟ ᱥᱮᱠᱮᱱᱰ ᱴᱟᱭᱤᱢ᱾ ᱟᱹᱵᱤᱱᱟᱜ ᱚᱲᱟᱜ ᱫᱚ ᱚᱠᱟᱴᱟᱜ? ᱚᱲᱟᱜ ᱫᱚ ᱤᱧᱟᱹᱜ ᱯᱟᱸᱥᱠᱩᱲᱟ, ᱯᱩᱨᱵᱚ ᱢᱮᱫᱽᱱᱟᱯᱩᱨ᱾ ᱯᱩᱨᱵᱚ ᱢᱮᱫᱽᱱᱤᱯᱩᱨ᱾ ᱛᱚ, ᱱᱚᱣᱟ ᱵᱳᱭ ᱢᱮᱞᱟ ᱨᱮ ᱦᱮᱡ ᱠᱟᱛᱮ ᱚᱠᱟ ᱞᱮᱠᱟ, ᱢᱟᱱᱮ, ᱵᱳᱭ ᱨᱮᱱᱟᱜ ᱥᱴᱚᱞ ᱠᱚ ᱧᱮᱞ ᱦᱩᱭᱩᱜ ᱠᱟᱱᱟ? ᱡᱷᱚᱛᱚᱱᱟᱜ ᱵᱳᱭ ᱛᱚ ᱢᱮᱱᱟᱜᱼᱟ, ᱡᱷᱚᱛᱚ ᱯᱩᱨᱟᱹ ᱤᱱᱴᱟᱨᱱᱮᱥᱱᱟᱞ ᱠᱟᱱᱟ ᱛᱚ, ᱵᱟᱝᱞᱟᱫᱮᱥ ᱦᱚᱸ ᱢᱮᱱᱟᱜᱼᱟ, ᱡᱷᱚᱛᱚ ᱵᱳᱭ ᱢᱮᱱᱟᱜᱼᱟ᱾ ᱛᱚᱵᱮ ᱱᱚᱣᱟ ᱥᱟᱱᱛᱟᱞᱤ ᱞᱟᱹᱜᱤᱫ ᱦᱚᱸ ᱢᱮᱱᱟᱜᱼᱟ, ᱟᱹᱰᱤ ᱢᱚᱡᱽ ᱜᱮ ᱵᱩᱡᱷᱟᱹᱜ ᱠᱟᱱᱟ ᱟᱨ ᱪᱮᱫ᱾ ᱟᱪᱪᱷᱟ ᱵᱚᱭᱦᱟ, ᱱᱚᱜᱼᱚᱭ ᱡᱮ ᱵᱳᱭ ᱢᱮᱞᱟ ᱠᱚ ᱟᱭᱳᱡᱚᱱ ᱟᱠᱟᱫ ᱫᱚ ᱠᱳᱞᱠᱟᱛᱟ ᱪᱮᱛᱟᱱ ᱨᱮ, ᱱᱚᱣᱟ ᱵᱳᱭ ᱢᱮᱞᱟ ᱫᱚ ᱪᱮᱫ ᱠᱷᱟᱹᱛᱤᱨ ᱠᱚ ᱠᱚᱨᱟᱣ ᱜᱮᱭᱟ? ᱱᱚᱣᱟ ᱫᱚ ᱵᱳᱭ ᱢᱮᱞᱟ ᱵᱮᱥᱤᱠᱮᱞᱤ ᱫᱚ ᱦᱩᱭᱩᱜ ᱠᱟᱱᱟ, ᱢᱟᱱᱮ, ᱮᱣᱟᱨᱱᱮᱥ ᱠᱟᱱᱟ, ᱡᱮ ᱡᱟᱦᱟᱸᱭ ᱞᱮᱠᱷᱚᱠ ᱠᱚ ᱢᱮᱱᱟᱜ ᱠᱚᱣᱟ ᱩᱱᱠᱩᱣᱟᱜ ᱞᱮᱠᱷᱟᱞᱮᱠᱷᱤ ᱚᱞ ᱮᱵᱚᱝ ᱟᱯᱠᱟᱢᱤᱝ ᱡᱮᱱᱟᱨᱮᱥᱚᱱ ᱡᱟᱦᱟᱸ ᱠᱚ ᱦᱤᱡᱩᱜ ᱠᱟᱱᱟ ᱩᱱᱠᱩᱣᱟᱜ ᱯᱟᱲᱦᱟᱜ ᱠᱷᱟᱹᱛᱤᱨ ᱛᱮ ᱱᱚᱞᱮᱡᱽ ᱵᱟᱲᱦᱟᱜᱼᱟ᱾ ᱛᱚ ᱥᱟᱶᱛᱟᱞᱤ ᱠᱟᱞᱪᱟᱨ, ᱨᱤᱛᱤ ᱨᱮᱣᱟᱡᱽ ᱡᱷᱚᱛᱚ ᱠᱤᱪᱷᱩ ᱵᱩᱡᱽ ᱧᱟᱢᱟ, ᱱᱚᱣᱟ ᱠᱚ ᱟᱹᱰᱤ ᱵᱷᱟᱜᱮ ᱡᱤᱱᱤᱥ ᱠᱟᱱᱟ᱾ ᱢᱟᱱᱮ ᱱᱚᱜᱼᱚᱭ ᱱᱚᱣᱟ ᱡᱮ ᱢᱮᱞᱟ ᱦᱩᱭᱩᱜ ᱠᱟᱱᱟ, ᱱᱚᱣᱟ ᱫᱚ ᱢᱤᱫᱴᱟᱝ ᱪᱮᱛᱱᱟ ᱨᱮᱱᱟᱜ ᱵᱤᱠᱟᱥ ᱪᱤᱠᱟᱹᱛᱮ ᱦᱩᱭᱩᱜᱼᱟ, ᱚᱱᱟ ᱤᱫᱤ ᱠᱟᱛᱮ ᱵᱮᱥᱤᱠᱮᱞᱤ ᱱᱚᱣᱟ ᱢᱮᱞᱟ ᱨᱮᱱᱟᱜ ᱫᱚ ᱩᱫᱽᱫᱮᱥᱥᱚ ᱫᱚ ᱦᱩᱭᱩᱜ ᱠᱟᱱᱟ᱾ ᱦᱳᱭ, ᱦᱳᱭ, ᱚᱱᱟ ᱪᱮᱛᱚᱱᱟ ᱛᱚ ᱵᱤᱠᱟᱥ ᱦᱩᱭᱩᱜ ᱜᱮᱭᱟ, ᱮᱵᱚᱝ ᱟᱵᱚᱱᱟᱜ ᱥᱟᱶᱛᱟᱞ ᱠᱟᱞᱪᱟᱨ ᱞᱟᱹᱜᱤᱫ ᱡᱟᱦᱟᱸ ᱞᱟᱹᱠᱛᱤᱜ ᱠᱟᱱᱟ ᱮᱰᱩᱠᱮᱥᱚᱱ, ᱮᱰᱩᱠᱮᱥᱚᱱ ᱡᱟᱹᱥᱛᱤ ᱡᱩᱫᱤ ᱯᱟᱲᱦᱟᱣ ᱠᱟᱛᱮ ᱦᱤᱡᱩᱜ ᱟᱠᱚ, ᱛᱚ ᱟᱹᱰᱤ ᱵᱷᱟᱜᱮ ᱦᱩᱭᱩᱜᱼᱟ, ᱮᱵᱚᱝ ᱯᱷᱳᱠᱟᱥ ᱦᱚᱸ ᱦᱤᱡᱩᱜᱼᱟ, ᱮᱵᱚᱝ ᱟᱯᱠᱟᱢᱤᱝ ᱥᱤᱪᱩᱭᱮᱥᱚᱱ ᱨᱮ ᱱᱚᱣᱟ ᱟᱹᱰᱤ ᱞᱟᱹᱠᱛᱤᱜ ᱠᱟᱱᱟ᱾ ᱪᱮᱫᱟᱜ ᱟᱞᱮ ᱡᱟᱦᱟᱸ ᱠᱷᱚᱱᱟᱜ ᱵᱤᱞᱚᱝ ᱫᱟᱞᱮ, ᱟᱹᱰᱤ ᱢᱟᱱᱮ ᱫᱩᱥᱛᱚ ᱯᱚᱨᱤᱵᱟᱨ ᱞᱟᱹᱭ ᱵᱤᱱ ᱡᱮ ᱮᱠᱫᱚᱢ ᱜᱚᱨᱤᱵ ᱚᱲᱟᱜ ᱠᱷᱚᱱᱟᱜ ᱦᱤᱡᱩᱜ ᱠᱟᱱᱟᱞᱮ᱾ ᱛᱚ ᱚᱸᱰᱮ ᱠᱷᱚᱱᱟᱜ ᱡᱩᱫᱤ ᱠᱚ ᱯᱟᱲᱦᱟᱣ ᱠᱟᱛᱮ ᱦᱤᱡᱩᱜᱼᱟ ᱮᱵᱚᱝ ᱱᱚᱛᱩᱱ ᱱᱚᱛᱩᱱ ᱠᱟᱞᱪᱟᱨ ᱠᱚ ᱮᱠᱥᱮᱯᱴᱟ ᱮᱵᱚᱝ ᱟᱵᱚᱱᱟᱜ ᱡᱟᱦᱟᱸ ᱠᱟᱞᱪᱟᱨ ᱥᱚᱝᱥᱠᱨᱤᱛᱤ ᱡᱷᱚᱛᱚ ᱵᱟᱲᱟᱭ ᱧᱟᱢᱟᱠᱚ, ᱱᱚᱣᱟ ᱟᱹᱰᱤ ᱢᱟᱱᱮ ᱠᱷᱩᱵᱤ ᱵᱷᱟᱜᱮ ᱡᱤᱱᱤᱥ ᱮᱵᱚᱝ ᱱᱚᱣᱟ ᱞᱟᱹᱠᱛᱤ ᱠᱟᱱᱟ ᱮᱵᱚᱝ ᱚᱵᱚᱥᱥᱳᱭ ᱫᱚᱨᱠᱟᱨ᱾ ᱢᱟᱱᱮ ᱟᱵᱚ ᱡᱟᱦᱟᱸ ᱟᱹᱛᱩ ᱚᱲᱟᱜ ᱠᱚᱨᱮ ᱡᱟᱦᱟᱸ ᱞᱟᱠᱪᱟᱨ ᱵᱚᱱ ᱯᱷᱳᱞᱳᱭᱮᱫ ᱫᱚ ᱯᱨᱮᱠᱴᱤᱠᱮᱞᱤ, ᱚᱱᱟ ᱠᱚᱨᱮ ᱡᱟᱦᱟᱸ ᱛᱤᱱᱟᱹᱜ ᱜᱮᱭᱟᱱ ᱵᱚᱱ ᱧᱟᱢᱮᱫᱼᱟ, ᱟᱨ ᱱᱚᱣᱟ ᱵᱳᱭ ᱛᱟᱞᱟ ᱨᱮᱫᱚ ᱚᱱᱟ ᱨᱮᱱᱟᱜ ᱵᱷᱟᱵᱽᱛᱮ ᱢᱟᱱᱮ ᱚᱠᱟ ᱞᱮᱠᱟ ᱛᱮᱵᱚᱱ ᱧᱟᱢᱟ? ᱦᱳᱭ, ᱥᱚᱢᱟᱡᱽ ᱨᱮᱱᱟᱜ ᱜᱮᱭᱟᱱ ᱛᱚ ᱥᱚᱢᱟᱡᱽ ᱢᱟᱱᱮ ᱟᱹᱪᱩᱨ ᱠᱟᱛᱮ ᱵᱟ ᱥᱚᱢᱟᱡᱽ ᱨᱮ ᱛᱟᱦᱮᱸ ᱠᱟᱛᱮ ᱛᱚ ᱚᱱᱟ ᱛᱚ ᱦᱩᱭᱩᱜ ᱜᱮᱭᱟ᱾ ᱮᱵᱚᱝ ᱱᱚᱣᱟ ᱡᱟᱦᱟᱸ ᱥᱚᱝᱥᱠᱨᱤᱛᱤ ᱫᱷᱟᱨᱚᱠ ᱵᱟᱦᱚᱠ ᱢᱮᱱᱟᱜᱼᱟ, ᱱᱚᱣᱟ ᱫᱷᱟᱨᱚᱠ ᱵᱟᱦᱚᱠ ᱵᱚᱡᱟᱭ ᱞᱟᱹᱜᱤᱫ ᱡᱟᱦᱟᱸ ᱮᱰᱩᱠᱮᱥᱚᱱ ᱨᱮᱱᱟᱜ ᱯᱷᱳᱠᱟᱥ, ᱚᱱᱟ ᱯᱷᱳᱠᱟᱥ ᱫᱚᱦᱚᱭ ᱞᱟᱹᱜᱤᱫ ᱫᱚ ᱯᱟᱲᱦᱟᱣ ᱛᱚ ᱫᱚᱨᱠᱟᱨ᱾ ᱮᱵᱚᱝ ᱯᱟᱲᱦᱟᱣ ᱛᱤᱱᱟᱹᱜ ᱵᱤᱱ ᱯᱟᱲᱦᱟᱜᱼᱟ ᱵᱟ ᱛᱤᱱᱟᱹᱜ ᱵᱤᱱ ᱯᱟᱲᱦᱟᱣ ᱫᱟᱲᱮᱭᱟᱜᱼᱟ, ᱩᱱᱟᱹᱜ ᱱᱚᱞᱮᱡᱽ ᱵᱟᱲᱟᱜᱼᱟ᱾ ᱱᱚᱞᱮᱡᱽ ᱠᱷᱟᱹᱛᱤᱨ ᱛᱮ ᱟᱜᱟᱢᱤ ᱵᱷᱚᱵᱤᱥᱥᱚᱛ ᱨᱮ ᱱᱚᱣᱟ ᱠᱟᱹᱢᱤ ᱦᱚᱸ ᱫᱟᱲᱮᱭᱟᱜᱼᱟ ᱵᱤᱵᱷᱤᱱᱱᱚ ᱞᱮᱠᱟ᱾ ᱢᱟᱱᱮ ᱱᱚᱜᱼᱚᱭ ᱡᱮ ᱟᱹᱛᱩ ᱚᱲᱟᱜ ᱠᱚᱨᱮ ᱡᱟᱦᱟᱸ ᱞᱮᱠᱟᱱᱟᱜ ᱡᱟᱦᱟᱱᱟᱜ ᱜᱮᱵᱚᱱ ᱯᱟᱞᱚᱱᱮᱜᱼᱟ, ᱢᱟᱱᱟᱣᱮᱜᱼᱟ ᱵᱚᱱ, ᱟᱫᱚ ᱡᱟᱦᱟᱸ ᱠᱚᱨᱮᱱᱟᱜ ᱠᱩᱠᱞᱤ ᱢᱮᱱᱟᱜ ᱛᱟᱦᱮᱱ ᱠᱟᱱᱟ, ᱛᱮᱞᱟ ᱛᱟᱦᱮᱱ ᱠᱟᱱᱟ, ᱦᱚᱭᱛᱳ ᱵᱟᱵᱚᱱ ᱧᱟᱢᱮᱜᱼᱟ᱾ ᱚᱱᱟ ᱠᱷᱟᱹᱛᱤᱨ ᱟᱵᱚ ᱟᱵᱚᱱᱟᱜ ᱟᱹᱨᱤᱪᱟᱹᱞᱤ ᱦᱚᱸ ᱴᱷᱤᱠ ᱢᱚᱛᱚᱱ ᱵᱟᱵᱚᱱ ᱥᱟᱵ ᱫᱚᱦᱚ ᱫᱟᱲᱮᱭᱟᱜ ᱠᱟᱱᱟ ᱟᱨ ᱢᱟᱱᱮ ᱯᱨᱚᱭᱳᱡᱚᱱ ᱵᱟᱵᱚᱱ ᱢᱚᱱᱮᱭᱮᱜᱼᱟ ᱱᱚᱞᱮᱡᱽ ᱵᱟᱝ ᱠᱷᱟᱹᱛᱤᱨ᱾ ᱛᱚ ᱯᱩᱛᱷᱤ ᱯᱟᱛᱷᱟᱢ ᱯᱟᱲᱦᱟᱣ ᱞᱮᱠᱷᱟᱱ ᱱᱚᱣᱟ ᱜᱮ ᱢᱤᱫᱴᱟᱝ ᱯᱷᱮᱥᱤᱞᱤᱴᱤ ᱧᱟᱢᱚᱜ ᱠᱟᱱᱟ ᱡᱮ ᱚᱱᱟ ᱠᱚ ᱟᱨᱚ ᱜᱟᱹᱦᱤᱨ ᱥᱟᱺᱦᱤᱡ ᱵᱟᱰᱟᱭᱚᱜᱼᱟ ᱟᱨ ᱜᱟᱹᱦᱤᱨ ᱥᱟᱺᱦᱤᱡ ᱢᱟᱱᱟᱣ ᱵᱟᱛᱟᱣ ᱴᱷᱤᱠ ᱦᱤᱡᱩᱜᱼᱟ, ᱥᱮ ᱚᱠᱟ ᱞᱮᱠᱟ? ᱮᱠᱫᱚᱢ, ᱮᱠᱫᱚᱢ, ᱱᱚᱣᱟ ᱥᱚᱴᱷᱤᱠ ᱠᱟᱛᱷᱟ ᱠᱟᱱᱟ᱾ ᱮᱵᱚᱝ ᱯᱩᱛᱷᱤᱜᱚᱛᱚ ᱵᱤᱫᱽᱫᱟ ᱡᱩᱫᱤ ᱟᱵᱤᱱ ᱦᱟᱛᱟᱭᱟᱵᱤᱱ ᱵᱟ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱮᱠᱫᱚᱢ ᱦᱚᱯᱚᱱ ᱠᱚ ᱵᱟ ᱵᱚᱭᱚᱥᱠᱚ ᱵᱮᱠᱛᱤ ᱠᱚ, ᱩᱱᱠᱩ ᱟᱹᱰᱤ ᱡᱤᱱᱤᱥ ᱠᱚ ᱵᱟᱠᱚ ᱵᱩᱡᱽ ᱫᱟᱲᱮᱭᱟᱜ ᱠᱟᱱᱟ ᱵᱟ ᱵᱤᱥᱚᱭ ᱵᱚᱥᱛᱩ ᱵᱟᱠᱚ ᱧᱟᱢ ᱮᱫᱟ᱾ ᱛᱚ ᱱᱚᱣᱟ ᱡᱩᱫᱤ ᱢᱟᱱᱮ ᱯᱟᱲᱦᱟᱜ ᱟᱠᱚ, ᱛᱟᱦᱚᱞᱮ ᱱᱚᱞᱮᱡᱽ ᱵᱟᱲᱟᱜᱼᱟ ᱮᱵᱚᱝ ᱚᱱᱟ ᱱᱚᱞᱮᱡᱽ ᱵᱟᱲᱟᱜ ᱠᱷᱟᱹᱛᱤᱨ ᱛᱮ ᱟᱜᱟᱢᱤ ᱫᱤᱱ ᱨᱮ ᱩᱱᱠᱩ ᱠᱚ ᱞᱟᱹᱭ ᱵᱟᱲᱟᱭᱟ ᱡᱮ ᱱᱚᱣᱟ ᱵᱳᱭ ᱯᱮ ᱯᱷᱚᱞᱚᱭ ᱯᱮ, ᱱᱚᱣᱟ ᱨᱮᱱᱟᱜ ᱟᱹᱰᱤ ᱡᱟᱹᱥᱛᱤ ᱚᱞ ᱢᱮᱱᱟᱜᱼᱟ, ᱟᱵᱚᱱ ᱠᱟᱞᱪᱟᱨ, ᱡᱷᱚᱛᱚ ᱠᱤᱪᱷᱩ, ᱮᱵᱷᱨᱤᱛᱷᱤᱝ᱾ ᱛᱚ ᱱᱚᱣᱟ ᱟᱹᱰᱤ ᱫᱚᱨᱠᱟᱨ ᱜᱮᱭᱟ᱾ ᱟᱨ ᱫᱚᱨᱠᱟᱨ ᱠᱷᱟᱹᱛᱤᱨ ᱛᱮᱜᱮ ᱱᱚᱣᱟ ᱤᱱᱴᱟᱨᱱᱮᱥᱱᱟᱞ ᱵᱩᱠ ᱯᱷᱮᱭᱟᱨ ᱠᱚ ᱫᱚᱦᱚ ᱠᱟᱫᱟ ᱮᱵᱚᱝ ᱟᱹᱰᱤ ᱫᱤᱱ ᱠᱷᱚᱱᱟᱜ ᱦᱩᱭᱩᱜ ᱠᱟᱱᱟ᱾ ᱱᱚᱣᱟ ᱟᱹᱰᱤ ᱵᱷᱟᱜᱮ ᱡᱤᱱᱤᱥ ᱠᱟᱱᱟ ᱮᱵᱚᱝ ᱟᱞᱮᱭᱟᱜ ᱢᱟᱱᱮ ᱥᱟᱶᱛᱟᱞᱤ ᱠᱟᱞᱪᱟᱨ ᱨᱟᱠᱟᱵ ᱦᱤᱡᱩᱜ ᱠᱟᱱᱟ, ᱮᱠᱫᱚᱢ ᱦᱚᱯᱚᱱ ᱠᱷᱚᱱᱟᱜ ᱪᱮᱛᱟᱱᱚᱜ ᱠᱟᱱᱟ᱾ ᱱᱚᱣᱟ ᱟᱹᱰᱤ ᱨᱟᱹᱥᱠᱟᱹ ᱨᱮᱱᱟᱜ ᱵᱮᱯᱟᱨ᱾ ᱟᱪᱪᱷᱟ, ᱚᱱᱮ ᱚᱱᱟ ᱫᱷᱟᱨᱮ ᱨᱮ ᱧᱮᱞ ᱮᱱᱟ ᱡᱮ ᱡᱟᱦᱟᱸᱭ ᱢᱟᱱᱮ ᱛᱩᱲᱩᱠ ᱠᱚ ᱢᱮᱱᱟᱜ ᱠᱚᱣᱟ, ᱩᱱᱠᱩ ᱦᱚᱸ ᱟᱠᱚᱣᱟᱜ ᱥᱴᱚᱞ ᱠᱚ ᱵᱟᱹᱭᱥᱟᱹᱣ ᱠᱟᱜᱼᱟ᱾ ᱚᱱᱛᱮ ᱨᱮ ᱡᱟᱦᱟᱸ ᱵᱳᱫᱽᱫᱷᱚ ᱫᱷᱚᱨᱢᱚ, ᱵᱩᱫᱽᱫᱷᱤᱥᱴ ᱦᱚᱲ, ᱚᱱᱛᱮ ᱨᱮ ᱟᱠᱚᱣᱟᱜ ᱥᱴᱚᱞ ᱠᱚ ᱵᱟᱹᱭᱥᱟᱹᱣ ᱠᱟᱜᱼᱟ᱾ ᱛᱚ ᱟᱵᱚᱣᱟᱜ ᱱᱚᱝᱠᱟᱱᱟᱜ ᱱᱚᱣᱟ ᱯᱩᱛᱷᱤ ᱯᱟᱛᱷᱟᱢ ᱱᱚᱝᱠᱟᱱᱟᱜ ᱢᱮᱱᱟᱜᱼᱟ ᱡᱮ ᱟᱵᱚᱣᱟᱜ ᱫᱷᱚᱨᱚᱢ ᱨᱮᱱᱟᱜ ᱠᱟᱛᱷᱟ ᱟᱵᱚ ᱵᱚᱱ ᱯᱟᱥᱱᱟᱣᱮᱜᱼᱟ ᱱᱚᱣᱟ ᱥᱴᱚᱞ ᱛᱟᱞᱟᱛᱮ, ᱠᱤᱝᱵᱟ ᱚᱱᱠᱟᱱᱟᱜ ᱵᱳᱭ ᱠᱚ ᱠᱤ ᱱᱚᱰᱮ ᱢᱮᱱᱟᱜᱼᱟ? ᱚᱱᱟ ᱛᱚ ᱤᱧ ᱱᱤᱛᱚᱜ ᱜᱮ ᱦᱮᱡ ᱠᱟᱹᱱᱟᱹᱧ, ᱛᱚ ᱚᱱᱟ ᱧᱮᱞ ᱫᱤᱧ ᱪᱮᱫ ᱠᱚ ᱚᱞ ᱠᱟᱫᱟ ᱟᱵᱚᱱᱟᱜ ᱜᱩᱨᱩᱡᱚᱱ ᱠᱚ᱾ ᱛᱚ ᱧᱮᱞ ᱠᱟᱛᱮ ᱢᱟᱱᱮ ᱯᱟᱲᱦᱟᱣ ᱦᱩᱭᱩᱜᱼᱟ ᱪᱮᱫ ᱠᱚ ᱵᱤᱥᱚᱭ ᱵᱚᱥᱛᱩ ᱢᱮᱱᱟᱜᱼᱟ᱾ ᱦᱳᱭ, ᱮᱱᱟᱝ ᱚᱠᱟ ᱢᱟᱱᱮ ᱵᱳᱭ ᱢᱤᱫᱴᱟᱝ ᱤᱧ ᱧᱮᱞ ᱠᱮᱜᱼᱟ, ᱞᱤᱴᱟᱹ ᱜᱚᱰᱮᱛ, ᱦᱮᱸ, ᱱᱚᱜᱼᱚ ᱱᱚᱣᱟ ᱵᱳᱭ, ᱱᱚᱜᱼᱚ ᱱᱚᱣᱟ ᱞᱤᱴᱟᱹ ᱜᱚᱰᱮᱛ ᱵᱳᱭ ᱛᱟᱞᱟᱛᱮ ᱟᱵᱚᱱᱟᱜ ᱢᱟᱱᱮ ᱫᱷᱚᱨᱚᱢ ᱨᱮᱱᱟᱜ ᱟᱨ ᱡᱟᱦᱟᱸ ᱢᱟᱹᱱᱢᱤ ᱥᱤᱨᱡᱚᱱ ᱨᱮᱱᱟᱜ ᱠᱟᱛᱷᱟ, ᱱᱚᱜᱼᱚ ᱱᱚᱝᱠᱟ ᱠᱚ ᱥᱟᱹᱫᱷᱩ ᱨᱟᱢᱪᱟᱸᱫᱽ ᱢᱩᱨᱢᱩ ᱠᱚᱭ ᱚᱞ ᱟᱠᱟᱫᱼᱟ᱾ ᱛᱚ ᱮᱴᱟᱜ ᱠᱚ ᱡᱮᱨᱚᱠᱚᱢ ᱵᱩᱫᱽᱫᱷᱤᱥᱴ ᱠᱚ ᱟᱠᱚᱣᱟᱜ ᱫᱷᱚᱨᱚᱢ ᱞᱟᱠᱪᱟᱨ ᱯᱟᱥᱱᱟᱣ ᱞᱟᱹᱜᱤᱫ ᱱᱚᱰᱮ ᱠᱚ ᱦᱮᱡ ᱥᱮᱴᱮᱨ ᱟᱠᱟᱱᱟ, ᱟᱨ ᱢᱟᱱᱮ ᱛᱩᱲᱩᱠ ᱠᱚ ᱡᱟᱦᱟᱸᱭ ᱢᱮᱱᱟᱜ ᱠᱚᱣᱟ, ᱚᱱᱠᱟ ᱠᱷᱨᱤᱥᱪᱟᱱ ᱦᱚᱸ ᱟᱠᱚᱣᱟᱜ ᱢᱮᱱᱟᱜᱼᱟ᱾ ᱚᱱᱛᱮ ᱨᱮ ᱵᱟᱣᱩᱞ ᱥᱚᱝᱥᱠᱨᱤᱛᱤ ᱪᱟᱞᱟᱜ ᱠᱟᱱᱟ, ᱢᱟᱱᱮ ᱫᱤᱠᱩ ᱠᱚ ᱟᱠᱚᱣᱟᱜ ᱥᱚᱝᱥᱠᱨᱤᱛᱤ ᱠᱚ ᱥᱚᱫᱚᱨᱮᱫ ᱛᱟᱠᱚᱣᱟ᱾ ᱛᱚ ᱟᱵᱚᱣᱟᱜ ᱦᱚᱸ ᱡᱟᱦᱟᱱᱟᱜ ᱡᱟᱦᱟᱸ ᱫᱷᱚᱨᱚᱢ ᱢᱮᱱᱟᱜᱼᱟ, ᱞᱟᱠᱪᱟᱨ ᱢᱮᱱᱟᱜᱼᱟ, ᱞᱟᱭᱼᱞᱟᱠᱪᱟᱨ ᱢᱮᱱᱟᱜᱼᱟ, ᱚᱱᱟ ᱦᱚᱸ ᱟᱵᱚᱱᱟᱜ ᱡᱮ ᱱᱚᱜᱼᱚᱭ ᱣᱟᱨᱞᱰ ᱣᱟᱭᱤᱰ, ᱢᱟᱱᱮ ᱜᱚᱴᱟ ᱫᱷᱟᱹᱨᱛᱤ ᱨᱮᱱ ᱦᱚᱲ ᱦᱮᱡ ᱠᱟᱛᱮ ᱱᱚᱰᱮ ᱟᱠᱚᱣᱟᱜ ᱠᱚ ᱥᱚᱫᱚᱨᱮᱫ ᱛᱟᱠᱚᱣᱟ᱾ ᱛᱚ ᱱᱚᱣᱟ ᱫᱚ ᱟᱹᱰᱤ ᱜᱚᱨᱚᱵᱽ ᱵᱩᱡᱷᱟᱹᱜ ᱠᱟᱱᱟ ᱡᱮ ᱟᱵᱚᱱᱟᱜ ᱦᱚᱸ ᱱᱚᱣᱟ ᱵᱚᱱ ᱥᱚᱫᱚᱨ ᱫᱟᱲᱮ ᱟᱠᱟᱣᱟ ᱱᱚᱣᱟ ᱠᱳᱞᱠᱟᱛᱟ ᱛᱟᱞᱟᱨᱮ᱾ ᱱᱚᱣᱟ ᱠᱳᱞᱠᱟᱛᱟ ᱛᱟᱞᱟᱨᱮ ᱥᱚᱫᱚᱨ ᱫᱟᱞᱮ, ᱱᱚᱣᱟ ᱟᱹᱰᱤ ᱵᱷᱟᱜᱮ ᱡᱤᱱᱤᱥ ᱠᱟᱱᱟ, ᱮᱵᱚᱝ ᱟᱜᱟᱢᱤ ᱫᱤᱱ ᱨᱮ ᱡᱟᱛᱮ ᱟᱨᱚ ᱢᱟᱨᱟᱝ ᱥᱟᱹᱦᱤᱡ ᱠᱟᱛᱮ ᱦᱩᱭᱩᱜᱼᱟ, ᱱᱚᱣᱟ ᱟᱞᱮᱭᱟᱜ ᱢᱟᱱᱮ ᱮᱪᱤᱵᱷᱢᱮᱱᱴ ᱛᱟᱦᱮᱱᱟ᱾ ᱮᱵᱚᱝ ᱮᱪᱤᱵᱷᱢᱮᱱᱴ ᱛᱟᱦᱮᱱ ᱠᱷᱟᱹᱛᱤᱨ ᱛᱮ ᱜᱤᱫᱽᱨᱟᱹ ᱠᱚ ᱯᱟᱲᱦᱟᱜ ᱟᱠᱚ, ᱱᱚᱞᱮᱡᱽ ᱵᱟᱲᱟᱜᱼᱟ, ᱮᱵᱚᱝ ᱡᱟᱹᱥᱛᱤ ᱠᱚ ᱯᱟᱲᱦᱟᱣ ᱠᱟᱛᱮ ᱡᱮᱱᱚ ᱰᱮᱵᱷᱞᱚᱯ ᱳᱨᱤᱭᱮᱱᱴᱮᱥᱚᱱ ᱠᱚ ᱠᱟᱹᱢᱤᱭᱟ, ᱱᱚᱣᱟ ᱠᱤᱱᱛᱩ ᱟᱹᱰᱤ ᱫᱚᱨᱠᱟᱨ᱾ ᱟᱞᱮᱭᱟᱜ ᱥᱚᱢᱟᱡᱽ ᱨᱮᱛᱚ ᱢᱟᱱᱮ ᱟᱹᱰᱤ ᱢᱟᱱᱮ ᱵᱤᱞᱳ ᱯᱚᱵᱷᱟᱨᱴᱤ ᱠᱟᱥᱴ ᱠᱷᱚᱱᱟᱜ ᱵᱚᱱ ᱦᱤᱡᱩᱜ ᱠᱟᱱᱟ, ᱛᱚ ᱤᱠᱳᱱᱚᱢᱤᱠ ᱠᱚᱱᱰᱤᱥᱚᱱ ᱛᱟᱦᱮᱱ ᱜᱮᱭᱟ, ᱯᱚᱴᱷᱚᱱ ᱯᱟᱴᱷᱚᱱᱟᱜ ᱟᱹᱰᱤ ᱢᱟᱱᱮ ᱥᱚᱢᱚᱥᱥᱟ ᱛᱟᱦᱮᱱ ᱜᱮᱭᱟ᱾ ᱮᱵᱚᱝ ᱵᱤᱥᱮᱥ ᱠᱟᱛᱮ ᱱᱚᱣᱟ ᱵᱮᱝᱜᱚᱞ ᱨᱮ ᱠᱤᱪᱷᱩ ᱠᱤᱪᱷᱩ ᱡᱟᱭᱜᱟ ᱨᱮ ᱚᱞ ᱪᱤᱠᱤ ᱠᱚ ᱯᱟᱲᱦᱟᱣ ᱫᱟᱠᱚ ᱠᱚᱞᱮᱡᱽ ᱵᱟ ᱤᱭᱩᱱᱤᱵᱷᱟᱨᱥᱤᱴᱤ ᱠᱚᱨᱮ, ᱮᱵᱚᱝ ᱟᱹᱰᱤ ᱡᱟᱭᱜᱟ ᱨᱮ ᱵᱟᱝ ᱦᱩᱭᱩᱜ ᱠᱟᱱᱟ᱾ ᱡᱩᱫᱤ ᱡᱟᱹᱥᱛᱤ ᱜᱤᱫᱽᱨᱟᱹ ᱠᱚ ᱯᱟᱲᱦᱟᱣ ᱠᱟᱛᱮ ᱦᱤᱡᱩᱜᱼᱟ, ᱛᱟᱦᱚᱞᱮ ᱠᱤᱱᱛᱩ ᱟᱞᱮ ᱞᱮ ᱢᱤᱫᱴᱟᱝ ᱫᱟᱹᱵᱤ ᱫᱟᱲᱮᱭᱟᱜᱼᱟ ᱞᱮ ᱡᱮ ᱳᱭᱮᱥᱴ ᱵᱮᱝᱜᱚᱞ ᱨᱮ ᱡᱷᱚᱛᱚ ᱤᱭᱩᱱᱤᱵᱷᱟᱨᱥᱤᱴᱤ ᱵᱟ ᱠᱚᱞᱮᱡᱽ ᱠᱚᱨᱮ ᱨᱮ ᱥᱟᱱᱛᱟᱞᱤ ᱢᱟᱱᱮ ᱚᱞ ᱪᱤᱠᱤ ᱡᱟᱦᱟᱸ ᱟᱞᱮᱭᱟᱜ ᱚᱞ ᱢᱮᱱᱟᱜᱼᱟ ᱵᱟ ᱡᱟᱦᱟᱸ ᱞᱮᱝᱜᱩᱭᱮᱡᱽ ᱢᱮᱱᱟᱜᱼᱟ, ᱱᱚᱣᱟ ᱯᱟᱲᱦᱟᱣ ᱠᱷᱟᱹᱛᱤᱨ ᱛᱮ ᱫᱚᱨᱠᱟᱨ᱾ ᱮᱵᱚᱝ ᱫᱚᱨᱠᱟᱨ ᱠᱷᱟᱹᱛᱤᱨ ᱛᱮ ᱛᱚᱠᱷᱚᱱ ᱠᱤᱱᱛᱩ ᱤᱠᱳᱱᱚᱢᱤᱠᱮᱞ ᱠᱚᱱᱰᱤᱥᱚᱱ ᱦᱚᱸ ᱥᱩᱫᱷᱨᱟᱹᱣ ᱜᱚᱫᱚᱜᱼᱟ, ᱮᱵᱚᱝ ᱟᱜᱟᱢᱤ ᱯᱷᱤᱭᱩᱪᱟᱨ ᱨᱮ ᱯᱟᱲᱦᱟᱣ ᱠᱟᱛᱮ ᱡᱟᱹᱥᱛᱤ ᱠᱚ ᱜᱤᱫᱽᱨᱟᱹ ᱠᱚ ᱦᱤᱡᱩᱜᱼᱟ, ᱱᱚᱞᱮᱡᱽ ᱦᱚᱸ ᱵᱟᱲᱟᱜᱼᱟ᱾ ᱛᱚ ᱵᱷᱚᱵᱤᱥᱥᱚᱛ ᱨᱮ ᱤᱱᱥᱯᱟᱭᱟᱨ ᱟᱠᱚ, ᱡᱟᱦᱟᱸ ᱜᱤᱫᱽᱨᱟᱹ ᱠᱚ ᱢᱮᱱᱟᱜ ᱠᱚᱣᱟ ᱩᱱᱠᱩ ᱤᱱᱥᱯᱟᱭᱟᱨ ᱠᱟᱛᱮ ᱠᱚ ᱪᱟᱞᱟᱜᱼᱟ᱾ ᱱᱚᱣᱟ ᱜᱮ᱾ ᱛᱚ ᱱᱚᱣᱟ ᱢᱮᱞᱟ ᱨᱮ ᱡᱮ ᱵᱟᱰᱟᱭ ᱠᱮᱜᱼᱟ ᱵᱚᱱ ᱡᱮ ᱢᱤᱫᱴᱟᱝ ᱦᱩᱭᱩᱜ ᱠᱟᱱᱟ ᱡᱮ ᱫᱷᱚᱨᱚᱢ ᱨᱮᱱᱟᱜ ᱪᱮᱛᱱᱟ ᱡᱩᱫᱤ ᱧᱟᱢ ᱥᱟᱱᱟᱭᱮᱫ ᱵᱚᱱᱟ, ᱚᱱᱟ ᱵᱟᱠᱷᱨᱟ ᱛᱮᱦᱚᱸ ᱯᱩᱛᱷᱤ ᱯᱟᱛᱷᱟᱢ ᱢᱮᱱᱟᱜᱼᱟ᱾ ᱡᱟᱦᱟᱸᱭ ᱡᱩᱫᱤ ᱴᱮᱠᱱᱳᱞᱚᱡᱤ ᱥᱮᱱᱛᱮ ᱵᱟᱰᱟᱭ ᱥᱟᱱᱟᱭᱮ ᱠᱟᱱᱟ, ᱩᱱᱤᱭᱟᱜ ᱵᱟᱠᱷᱨᱟ ᱦᱚᱸ ᱱᱚᱰᱮ ᱟᱹᱰᱤ ᱠᱤᱪᱷᱩ ᱢᱮᱱᱟᱜᱼᱟ᱾ ᱡᱟᱦᱟᱸᱭ ᱡᱩᱫᱤ ᱫᱤᱥᱚᱢ ᱫᱩᱱᱤᱭᱟᱹ ᱤᱫᱤ ᱠᱟᱛᱮᱫ, ᱢᱟᱱᱮ ᱨᱟᱥᱴᱨᱚ ᱵᱤᱜᱽᱜᱟᱱ, ᱯᱚᱞᱤᱴᱤᱠᱥ ᱤᱫᱤ ᱠᱟᱛᱮᱫ ᱵᱟᱰᱟᱭ ᱥᱟᱱᱟᱭᱮ ᱠᱟᱱᱟ, ᱩᱱᱤ ᱵᱟᱠᱷᱨᱟ ᱦᱚᱸ ᱵᱳᱭ ᱢᱮᱱᱟᱜᱼᱟ᱾ ᱟᱨ ᱡᱟᱦᱟᱸᱭ ᱡᱷᱚᱛᱚ ᱫᱷᱚᱨᱚᱢ ᱵᱟᱰᱟᱭ ᱥᱟᱱᱟᱭᱮ ᱠᱟᱱᱟ, ᱮᱴᱟᱜ ᱮᱴᱟᱜ ᱯᱚᱱᱰᱤᱛ ᱠᱚ ᱪᱮᱫ ᱠᱚ ᱚᱞ ᱦᱚᱪᱚ ᱟᱠᱟᱫ, ᱚᱱᱮ ᱚᱱᱠᱟᱱᱟᱜ ᱵᱳᱭ ᱠᱚᱦᱚᱸ ᱢᱮᱱᱟᱜᱼᱟ᱾ ᱤᱫᱤᱭ ᱛᱟᱵᱚᱱ ᱯᱮ, ᱯᱟᱲᱦᱟᱣ ᱛᱟᱵᱚᱱ ᱯᱮ, ᱯᱟᱲᱦᱟᱣ ᱠᱟᱛᱮ ᱜᱮᱭᱟᱱ ᱚᱨᱡᱚᱱ ᱛᱟᱵᱚᱱ ᱯᱮ᱾ ᱜᱮᱭᱟᱱ ᱚᱨᱡᱚᱱ ᱠᱟᱛᱮᱫ ᱤᱱᱟᱹ ᱛᱟᱭᱱᱚᱢ ᱢᱤᱫᱴᱟᱝ ᱥᱤᱫᱽᱫᱷᱟᱱᱛᱚ ᱨᱮ ᱦᱤᱡᱩᱜ ᱛᱟᱵᱚᱱ ᱯᱮ᱾ ᱟᱵᱚᱨᱤᱱ ᱦᱚᱲ ᱧᱮᱞᱚᱜᱼᱟ ᱡᱮ ᱢᱟᱱᱮ ᱚᱞᱚᱜ ᱯᱟᱲᱦᱟᱣ ᱫᱤᱠ ᱫᱤᱭᱮ ᱩᱱᱟᱹᱜ ᱰᱮᱯᱛᱷ ᱱᱚᱞᱮᱡᱽ ᱥᱮᱱ ᱵᱟᱝ ᱠᱚ ᱪᱟᱞᱟᱜ ᱠᱟᱱᱟ᱾ ᱦᱳᱥᱴᱮᱞ ᱠᱚᱨᱮ ᱠᱚ ᱯᱟᱲᱦᱟᱣ ᱵᱟᱲᱟ ᱠᱟᱱᱟ, ᱠᱤᱱᱛᱩ ᱚᱲᱟᱜ ᱨᱮ ᱮᱠᱷᱚᱱᱳ ᱥᱮᱨᱚᱠᱚᱢ ᱯᱟᱲᱦᱟᱣ ᱯᱚᱨᱤᱵᱮᱥ ᱵᱟᱝ ᱵᱟᱹᱪᱩᱜᱼᱟ, ᱢᱟᱱᱮ ᱵᱟᱝ ᱛᱮᱭᱟᱨᱚᱜ ᱠᱟᱱᱟ᱾ ᱛᱚ ᱱᱚᱜᱼᱚᱭ ᱡᱮ ᱯᱟᱲᱦᱟᱣ ᱯᱚᱨᱤᱵᱮᱥ ᱵᱟᱝ ᱛᱮᱭᱟᱨᱚᱜ ᱠᱟᱱᱟ, ᱚᱱᱟᱛᱮ ᱱᱚᱜᱼᱚᱭ ᱡᱮ ᱵᱳᱭ ᱢᱮᱞᱟ ᱠᱚ ᱵᱟᱠᱚ ᱦᱤᱡᱩᱜ ᱠᱟᱱᱟ, ᱟᱨ ᱯᱟᱲᱦᱟᱣ ᱯᱚᱨᱤᱵᱮᱥ ᱵᱟᱝ ᱛᱮᱭᱟᱨᱚᱜ ᱠᱟᱱ ᱠᱷᱟᱹᱛᱤᱨ ᱟᱹᱛᱩ ᱚᱲᱟᱜ ᱨᱮ ᱜᱤᱫᱽᱨᱟᱹ ᱠᱚ ᱦᱟᱨᱟᱜ ᱠᱟᱱᱟ, ᱡᱚᱢᱮᱜᱼᱟ ᱠᱚ, ᱧᱩᱭᱮᱜᱼᱟ ᱠᱚ, ᱦᱟᱨᱟᱜ ᱠᱟᱱᱟ ᱠᱚ, ᱥᱟᱶᱛᱟ ᱛᱟᱞᱟᱨᱮ ᱠᱟᱛᱷᱟ ᱠᱚ ᱫᱚᱦᱚᱭᱮᱜᱼᱟ, ᱨᱚᱲ ᱠᱟᱱᱟ ᱠᱚ, ᱨᱚᱯᱚᱲ ᱠᱟᱱᱟ ᱠᱚ, ᱢᱮᱱᱠᱷᱟᱱ ᱚᱱᱮ ᱡᱮ ᱠᱞᱤᱭᱟᱨᱤᱴᱤ ᱡᱮ ᱟᱠᱚ ᱢᱤᱫᱴᱟᱝ ᱥᱴᱮᱱᱰ ᱠᱚ ᱦᱟᱛᱟᱣᱮᱜᱼᱟ, ᱥᱟᱶᱛᱟ ᱪᱟᱞᱟᱣ ᱞᱟᱜᱟᱫ, ᱫᱤᱥᱚᱢ ᱪᱟᱞᱟᱜ ᱞᱟᱜᱟᱫ, ᱯᱟᱨᱴᱤ ᱯᱚᱞᱤᱴᱤᱠᱥ ᱪᱟᱞᱟᱣ ᱞᱟᱜᱟᱫ, ᱟᱹᱰᱤ ᱨᱚᱠᱚᱢ ᱱᱮᱛᱟ ᱠᱚ ᱛᱮᱭᱟᱨᱚᱜ ᱠᱟᱱ ᱛᱟᱵᱚᱱᱟ, ᱢᱟᱹᱡᱷᱤ ᱯᱟᱨᱜᱟᱱᱟ, ᱱᱮᱛᱟ ᱠᱚ ᱛᱮᱭᱟᱨᱚᱜ ᱠᱟᱱᱟ, ᱠᱤᱱᱛᱩ ᱰᱮᱯᱛᱷ ᱱᱚᱞᱮᱡᱽ ᱵᱟᱝᱠᱷᱟᱱ ᱡᱮ ᱢᱤᱫᱴᱟᱝ ᱥᱟᱶᱛᱟ ᱨᱮ ᱨᱚᱲ ᱵᱟᱝ ᱜᱟᱱᱚᱜᱼᱟ, ᱰᱮᱯᱛᱷ ᱱᱚᱞᱮᱡᱽ ᱵᱟᱝᱠᱷᱟᱱ ᱡᱮ ᱢᱤᱫᱴᱟᱝ ᱥᱟᱶᱛᱟ ᱥᱚᱴᱷᱤᱠ ᱵᱷᱟᱵᱮᱛᱮ ᱤᱫᱤ ᱵᱟᱝ ᱜᱟᱱᱚᱜᱼᱟ᱾ ᱛᱟᱦᱚᱞᱮ ᱱᱚᱜᱼᱚᱭ ᱡᱮ ᱤᱫᱤ ᱵᱟᱝ ᱜᱟᱱᱚᱜᱼᱟ, ᱚᱱᱟ ᱠᱷᱟᱹᱛᱤᱨ ᱛᱮ ᱪᱤᱠᱟᱹᱛᱮ ᱤᱫᱤ ᱜᱟᱱᱚᱜᱼᱟ ᱥᱚᱡᱷᱮ ᱰᱟᱦᱟᱨ ᱛᱮ, ᱚᱱᱟ ᱠᱷᱟᱹᱛᱤᱨ ᱜᱮ ᱛᱮᱦᱮᱧ ᱫᱚ ᱵᱳᱭ ᱢᱮᱞᱟ ᱨᱮᱱᱟᱜ ᱫᱚᱨᱠᱟᱨ ᱢᱮᱱᱟᱜᱼᱟ, ᱥᱮ ᱚᱠᱟ ᱞᱮᱠᱟ? ᱵᱳᱭ ᱢᱮᱞᱟ ᱨᱮᱱᱟᱜ ᱢᱩᱞ ᱩᱫᱽᱫᱮᱥᱥᱚ ᱡᱮ ᱱᱚᱣᱟ ᱜᱮ, ᱢᱟᱱᱮ ᱯᱚᱴᱷᱚᱱ ᱯᱟᱴᱷᱚᱱ ᱠᱟᱛᱮ ᱦᱮᱡ ᱠᱟᱛᱮ ᱡᱟᱹᱥᱛᱤ ᱜᱮ ᱯᱟᱲᱦᱟᱜ ᱯᱮ, ᱮᱵᱚᱝ ᱯᱟᱲᱦᱟᱣ ᱠᱟᱛᱮ ᱡᱟᱦᱟᱸ ᱫᱚᱨᱠᱟᱨ ᱞᱟᱜᱟᱜᱼᱟ ᱞᱚᱡᱤᱠᱮᱞᱤ ᱯᱟᱨᱯᱷᱮᱠᱴ, ᱚᱱᱟ ᱯᱷᱚᱞᱚᱭ ᱯᱮ᱾ ᱵᱤᱵᱷᱤᱱᱱᱚ ᱨᱚᱠᱚᱢ ᱵᱳᱭ ᱢᱮᱱᱟᱜᱼᱟ ᱱᱚᱰᱮ, ᱵᱳᱭ ᱯᱷᱚᱞᱚᱭ ᱯᱮ᱾ ᱞᱤᱰᱟᱨ ᱛᱚ ᱵᱚᱦᱩ ᱠᱤᱪᱷᱩ ᱠᱚ ᱞᱟᱹᱭ ᱵᱟᱲᱟᱭᱟ, ᱠᱤᱱᱛᱩ ᱚᱱᱟ ᱵᱷᱮᱨᱤᱯᱷᱟᱭ ᱯᱮ ᱡᱮ ᱱᱚᱣᱟ ᱴᱷᱤᱠ ᱜᱮᱭᱟ ᱥᱮ ᱵᱟᱝ ᱴᱷᱤᱠ ᱜᱮᱭᱟ, ᱮᱵᱚᱝ ᱱᱚᱣᱟ ᱫᱩᱨᱚᱫᱨᱤᱥᱴᱤ ᱫᱚᱦᱚᱭ ᱞᱟᱹᱜᱤᱫ ᱪᱮᱫ ᱫᱚᱨᱠᱟᱨ, ᱚᱱᱟ ᱦᱚᱸᱛᱚ ᱵᱤᱥᱚᱭ ᱵᱚᱥᱛᱩ ᱠᱟᱱᱟ᱾ ᱛᱚ ᱞᱚᱡᱤᱠᱮᱞᱤ ᱡᱩᱫᱤ ᱴᱷᱤᱠ ᱛᱟᱦᱮᱱᱟᱭ ᱛᱚ ᱥᱟᱯᱳᱨᱴ ᱫᱚ ᱫᱚᱨᱠᱟᱨ ᱜᱮᱭᱟ, ᱥᱟᱯᱳᱨᱴ ᱟᱞᱮ, ᱚᱵᱚᱥᱥᱳᱭ ᱥᱟᱯᱳᱨᱴ ᱟᱞᱮ᱾ ᱮᱵᱚᱝ ᱦᱳᱭ, ᱱᱚᱜᱼᱚᱭ ᱡᱮᱢ ᱞᱟᱹᱭ ᱠᱮᱜᱼᱟ ᱡᱮ ᱟᱹᱛᱩ ᱚᱲᱟᱜ ᱨᱮ ᱞᱤᱰᱟᱨᱥ ᱠᱚ ᱢᱮᱱᱟᱜ ᱠᱚᱣᱟ, ᱟᱹᱰᱤᱜᱟᱱ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱡᱮ ᱟᱹᱰᱤ ᱨᱚᱠᱚᱢ ᱥᱚᱵ ᱥᱚᱢᱚᱭ ᱠᱟᱛᱷᱟ ᱠᱚ ᱫᱚᱦᱚᱭᱮᱜᱼᱟ, ᱦᱟᱱᱟ ᱱᱟᱣᱟ ᱤᱫᱤ ᱠᱟᱛᱮ ᱞᱟᱹᱲᱦᱟᱹᱭ ᱦᱩᱭᱩᱜ ᱠᱟᱱᱟ, ᱱᱩᱭ ᱤᱫᱤ ᱠᱟᱛᱮ ᱡᱟᱦᱟᱸᱭ ᱢᱟᱱᱮ ᱞᱤᱰᱟᱨ ᱠᱚᱠᱚ ᱞᱟᱹᱲᱦᱟᱹᱭᱮᱫ ᱛᱟᱵᱚᱱᱟ ᱡᱟᱦᱟᱸᱭ ᱵᱟᱝ ᱡᱟᱦᱟᱱᱟᱜ ᱵᱤᱥᱚᱭ ᱤᱫᱤ ᱠᱟᱛᱮ᱾ ᱢᱮᱱᱠᱷᱟᱱ ᱟᱵᱚᱨᱮᱱ ᱦᱚᱲ ᱪᱮᱛᱱᱟ ᱪᱤᱠᱟᱹᱛᱮ ᱦᱤᱡᱩᱜ ᱛᱟᱠᱚᱣᱟ ᱡᱮ ᱚᱱᱟ ᱡᱮ ᱩᱱᱤ ᱴᱷᱤᱠᱮ ᱞᱟᱹᱭᱮᱜᱼᱟ ᱥᱮ ᱵᱟᱹᱲᱤᱡ ᱮ ᱞᱟᱹᱭᱮᱜᱼᱟ, ᱥᱮ ᱟᱵᱚᱣᱟᱜ ᱯᱷᱩᱨᱜᱟᱹᱞ ᱨᱮᱱᱟᱜ ᱰᱟᱦᱟᱨ ᱚᱠᱟᱨᱮ ᱢᱮᱱᱟᱜᱼᱟ, ᱚᱱᱟ ᱡᱟᱥᱴᱤᱯᱷᱟᱭ ᱞᱟᱹᱜᱤᱫ, ᱚᱱᱟ ᱥᱚᱴᱷᱤᱠ ᱠᱟᱱᱟ ᱥᱮ ᱵᱟᱝ ᱠᱟᱱᱟ, ᱚᱱᱟ ᱞᱟᱹᱜᱤᱫ ᱦᱚᱸ ᱱᱚᱣᱟ ᱵᱳᱭ ᱢᱮᱞᱟ ᱨᱮ ᱦᱮᱡ ᱨᱮᱱᱟᱜ ᱫᱚᱨᱠᱟᱨ ᱢᱮᱱᱟᱜᱼᱟ᱾ ᱚᱵᱚᱥᱥᱳᱭ ᱫᱚᱨᱠᱟᱨ᱾ ᱮᱢᱚᱱ ᱠᱤ ᱵᱤᱥᱮᱥ ᱠᱟᱛᱮ ᱢᱟᱱᱮ ᱰᱤᱵᱷᱟᱭᱤᱰ ᱮᱱᱰ ᱨᱩᱞ ᱡᱟᱦᱟᱸ ᱯᱚᱞᱤᱴᱤᱠᱥ ᱪᱟᱞᱟᱜ ᱠᱟᱱᱟ, ᱵᱟ ᱡᱮ divide and vote bank politics ᱡᱟᱦᱟᱸ, ᱱᱚᱣᱟ ᱵᱩᱡᱷᱟᱹᱣ ᱫᱚᱨᱠᱟᱨ ᱡᱮ ᱚᱠᱟ ᱞᱮᱠᱟ ᱪᱮᱫ ᱦᱩᱭᱩᱜ ᱠᱟᱱᱟ᱾ ᱡᱩᱫᱤ ᱟᱵᱚᱱᱟᱜ ᱜᱤᱫᱽᱨᱟᱹ ᱠᱚ ᱯᱟᱲᱦᱟᱣ ᱠᱟᱛᱮ ᱞᱚᱡᱤᱠᱮᱞᱤ ᱡᱟᱦᱟᱸ ᱠᱚ ᱰᱤᱥᱟᱭᱤᱰ ᱟᱠᱚ ᱵᱟ ᱥᱩᱥᱴᱷᱚ ᱵᱷᱟᱵᱮ ᱡᱟᱦᱟᱸ ᱠᱚ ᱰᱤᱥᱟᱭᱤᱰ ᱟᱠᱚ, ᱚᱱᱟ ᱡᱩᱫᱤ ᱞᱚᱡᱤᱠᱮᱞᱤ ᱯᱟᱨᱯᱷᱮᱠᱴ ᱦᱩᱭᱩᱜᱼᱟ, ᱚᱵᱚᱥᱥᱳᱭ ᱥᱚᱢᱚᱨᱛᱷᱚᱱ ᱠᱟᱛᱮ ᱞᱮ ᱛᱟᱦᱮᱱᱟᱞᱮ ᱮᱵᱚᱝ ᱥᱚᱢᱚᱨᱛᱷᱚᱱ ᱠᱟᱛᱮ ᱟᱜᱟᱢᱤ ᱫᱤᱱ ᱨᱮ ᱪᱟᱞᱟᱜ᱾ ᱠᱤᱱᱛᱩ ᱰᱤᱵᱷᱟᱭᱤᱰ ᱮᱱᱰ ᱨᱩᱞ ᱠᱷᱟᱹᱛᱤᱨ ᱡᱩᱫᱤ ᱱᱚᱝᱠᱟ ᱦᱩᱭᱩᱜᱼᱟ, ᱛᱟᱦᱚᱞᱮ ᱠᱤᱱᱛᱩ ᱟᱜᱟᱢᱤ ᱫᱤᱱ ᱨᱮ ᱵᱷᱚᱵᱤᱥᱥᱚᱛ ᱨᱮ ᱟᱹᱰᱤ ᱥᱚᱢᱚᱥᱥᱟ ᱛᱟᱦᱮᱱ ᱜᱮᱭᱟ᱾ ᱛᱚ ᱱᱚᱣᱟ ᱥᱚᱢᱚᱥᱥᱟ ᱥᱩᱥᱟᱹᱨ ᱞᱟᱹᱜᱤᱫ ᱯᱟᱲᱦᱟᱣ ᱫᱚᱨᱠᱟᱨ, ᱮᱵᱚᱝ ᱯᱟᱲᱦᱟᱣ ᱠᱟᱛᱮ ᱱᱚᱞᱮᱡᱽ ᱜᱮᱱ ᱠᱟᱛᱮ ᱡᱟᱦᱟᱸ ᱨᱟᱠᱟᱵᱚᱜᱼᱟ, ᱚᱱᱟᱜᱮ ᱠᱤᱱᱛᱩ ᱟᱹᱰᱤ ᱢᱟᱨᱟᱝ ᱫᱩᱨᱚᱫᱨᱤᱥᱴᱤ ᱢᱟᱱᱮ ᱪᱟᱞᱟᱜᱼᱟ, ᱮᱵᱚᱝ ᱵᱷᱚᱵᱤᱥᱥᱚᱛ ᱨᱮ ᱱᱚᱣᱟ ᱟᱹᱫᱤᱵᱟᱹᱥᱤ ᱥᱚᱢᱟᱡᱽ ᱟᱹᱰᱤ ᱰᱮᱵᱷᱞᱚᱯᱚᱜᱼᱟ᱾ ᱱᱚᱣᱟ ᱜᱮ᱾ ᱛᱚ ᱱᱚᱣᱟ ᱜᱮ ᱵᱳᱭ ᱢᱮᱞᱟ ᱨᱮ ᱦᱮᱡ ᱠᱟᱛᱮ ᱱᱤᱭᱟᱹ ᱜᱮ ᱵᱟᱲᱟᱭᱮᱱᱟ ᱡᱮ ᱟᱢᱟᱜ ᱡᱟᱦᱟᱸ ᱯᱚᱨᱤᱥᱛᱷᱤᱛᱤ ᱢᱮᱱᱟᱜᱼᱟ, ᱚᱱᱮ ᱡᱮ ᱵᱟᱢ ᱨᱟᱠᱟᱵ ᱫᱟᱲᱮᱭᱟᱜ ᱠᱟᱱᱟ, ᱟᱢᱟᱜ ᱟᱹᱛᱩ ᱚᱲᱟᱜ ᱯᱟᱥᱟᱯᱟᱥᱤ ᱟᱹᱛᱩ ᱠᱚ ᱧᱮᱞ ᱢᱮ, ᱡᱮ ᱡᱚᱛᱚ ᱜᱮ ᱞᱟᱛᱟᱨ ᱨᱮ ᱢᱮᱱᱟᱜ ᱠᱚᱣᱟ, ᱪᱮᱫ ᱠᱷᱟᱹᱛᱤᱨ ᱢᱮᱱᱟᱜ ᱠᱚᱣᱟ, ᱪᱮᱫ ᱠᱷᱟᱹᱛᱤᱨ ᱰᱮᱵᱷᱞᱚᱯ ᱵᱟᱝ ᱦᱩᱭᱩᱜ ᱠᱟᱱᱟ, ᱡᱮ ᱩᱱᱠᱩᱣᱟᱜ ᱪᱮᱛᱱᱟ ᱚᱠᱟᱨᱮ ᱰᱩᱵᱩᱡ ᱟᱠᱟᱱ ᱛᱟᱠᱚᱣᱟ, ᱡᱮ ᱚᱠᱚᱭ ᱠᱚ ᱰᱩᱵᱩᱡᱮᱜᱼᱟ, ᱪᱤᱠᱟᱹᱛᱮ ᱵᱟᱠᱚ ᱨᱟᱠᱟᱵ ᱫᱟᱲᱮᱭᱟᱜ ᱠᱟᱱᱟ᱾ ᱦᱮᱸ, ᱚᱱᱮ ᱡᱮ ᱪᱮᱛᱱᱟ ᱰᱩᱵᱩᱡ ᱟᱠᱟᱱᱟ, ᱠᱤᱝᱵᱟ ᱦᱩᱭᱩᱜ ᱠᱟᱱᱟ ᱠᱚ ᱥᱚᱵ ᱥᱚᱢᱚᱭ ᱠᱚ ᱰᱩᱵᱩᱡᱮᱜᱼᱟ, ᱪᱩᱢᱵᱩᱠ ᱞᱮᱠᱟ ᱠᱚ ᱜᱚᱦᱚᱲ ᱫᱚᱦᱚᱭᱮᱫ ᱠᱚᱣᱟ, ᱡᱟᱦᱟᱸᱭ ᱨᱟᱠᱟᱵ ᱥᱮᱱᱚᱜ ᱥᱟᱱᱟᱭᱮ ᱠᱟᱱᱟ ᱩᱱᱤ ᱜᱮᱠᱚ ᱜᱚᱦᱚᱲ ᱟᱬᱜᱚᱭᱮ ᱠᱟᱱᱟ᱾ ᱴᱷᱤᱠ ᱜᱮᱭᱟ, ᱛᱚ ᱪᱤᱠᱟᱹᱛᱮᱠᱚ ᱜᱚᱦᱚᱲ ᱟᱬᱜᱚᱭᱮᱫ ᱢᱮᱭᱟ, ᱚᱱᱟ ᱠᱟᱹᱨᱤᱠᱚᱞ ᱠᱚ ᱡᱩᱫᱤ ᱟᱢ ᱵᱟᱰᱟᱭ ᱥᱟᱱᱟᱭᱮᱫ ᱢᱮᱭᱟ, ᱚᱠᱚᱭ ᱟᱢᱤᱡ ᱵᱟᱹᱭᱨᱤ ᱠᱟᱱᱟᱭ, ᱚᱱᱟ ᱡᱩᱫᱤ ᱥᱚᱴᱷᱤᱠ ᱜᱮᱭᱟᱱ ᱦᱟᱛᱟᱣ ᱥᱟᱱᱟᱭᱮᱫ ᱢᱮᱭᱟ, ᱛᱚ ᱵᱳᱭ ᱢᱮᱞᱟ ᱨᱮ ᱦᱮᱡ ᱨᱮᱱᱟᱜ ᱞᱟᱹᱠᱛᱤ ᱢᱮᱱᱟᱜᱼᱟ᱾ ᱮᱠᱫᱚᱢ, ᱮᱠᱫᱚᱢ, ᱚᱵᱚᱥᱥᱳᱭ ᱞᱟᱹᱠᱛᱤ ᱢᱮᱱᱟᱜᱼᱟ ᱮᱵᱚᱝ ᱫᱚᱨᱠᱟᱨ ᱠᱟᱱᱟ᱾ ᱴᱷᱤᱠ ᱜᱮᱭᱟ, ᱛᱟᱦᱚᱞᱮ ᱱᱚᱜᱼᱚᱭ ᱵᱳᱭ ᱢᱮᱞᱟ ᱨᱮ ᱦᱮᱡ ᱠᱟᱛᱮ ᱱᱚᱝᱠᱟ ᱵᱚᱱ ᱵᱟᱲᱟᱭ ᱠᱮᱜᱼᱟ ᱡᱮ ᱯᱚᱨᱚᱵᱚᱨᱛᱤ ᱥᱚᱢᱚᱭ ᱨᱮ ᱟᱨᱚ ᱱᱚᱝᱠᱟᱱᱟᱜ ᱵᱷᱤᱰᱤᱭᱳ ᱠᱚᱜᱮ ᱛᱟᱦᱮᱱᱟ᱾ ᱟᱨ ᱱᱚᱣᱟ ᱵᱷᱤᱰᱤᱭᱳ ᱠᱚᱨᱮ ᱡᱟᱦᱟᱱᱟᱜ ᱡᱩᱫᱤ ᱯᱮ ᱥᱮᱬᱟ ᱫᱟᱲᱮᱭᱟᱜ ᱠᱷᱟᱱ ᱫᱚ ᱴᱨᱟᱭᱤᱵᱽ ᱥᱟᱱᱛᱟᱲ ᱥᱚᱨᱮᱱ ᱵᱞᱚᱜ ᱟᱯᱮ ᱞᱟᱭᱤᱠ ᱯᱮ, ᱥᱟᱵᱥᱠᱨᱟᱭᱤᱵ ᱯᱮ, ᱟᱨ ᱡᱟᱦᱟᱱᱟᱜ ᱡᱩᱫᱤ ᱢᱤᱫ ᱵᱟᱨ ᱠᱟᱛᱷᱟ ᱞᱟᱹᱭ ᱥᱟᱱᱟᱭᱮᱫ ᱯᱮᱭᱟ, ᱠᱚᱢᱮᱱᱴ ᱯᱮ, ᱟᱨ ᱠᱚᱢᱮᱱᱴ ᱞᱮᱠᱷᱟᱱ ᱤᱧ ᱵᱩᱡᱷᱟᱹᱣ ᱫᱟᱲᱮᱭᱟᱜᱼᱟ ᱡᱮ ᱚᱠᱟ ᱠᱚ ᱴᱷᱤᱠ ᱦᱩᱭᱩᱜ ᱠᱟᱱᱟ, ᱵᱟᱝ ᱦᱩᱭᱩᱜ ᱠᱟᱱᱟ, ᱟᱨᱚ ᱚᱠᱟ ᱠᱚ ᱮᱰ ᱫᱚᱨᱠᱟᱨ, ᱴᱷᱤᱠ ᱜᱮᱭᱟ? ᱛᱚ ᱥᱟᱱᱟᱢ ᱠᱚᱜᱮ ᱡᱚᱦᱟᱨ ᱛᱟᱦᱮᱱ ᱠᱟᱱᱟ᱾ ᱡᱚᱦᱟᱨ᱾